ᱡᱚᱦᱟᱨ ᱜᱮ ᱟᱨ ᱥᱟᱹᱜᱩᱱ ᱫᱟᱨᱟᱢᱮᱫ ᱯᱮᱭᱟᱹᱧ ᱥᱟᱱᱛᱟᱲ ᱤᱱᱴᱟᱨᱱᱮᱥᱱᱟᱞ ᱤᱭᱩᱴᱤᱭᱩᱵ ᱪᱮᱱᱮᱞ ᱛᱮ ᱟᱨ ᱢᱤᱫ ᱫᱷᱟᱣ᱾ ᱟᱨ ᱱᱚᱣᱟ ᱨᱮᱱᱟᱜ ᱥᱚᱦᱨᱟᱭ ᱥᱮᱞᱤᱵᱨᱮᱥᱚᱱ ᱨᱮᱱᱟᱜ ᱱᱚᱣᱟ ᱫᱚ ᱥᱮᱠᱮᱱᱰ ᱯᱟᱨᱴ ᱠᱟᱱᱟ᱾ ᱪᱚᱞᱚ ᱛᱚᱵᱮ ᱮᱱᱠᱷᱟᱱ ᱵᱚᱱ ᱧᱮᱞ ᱞᱮᱜᱮ᱾ ᱟᱵᱚ ᱜᱨᱩᱯ ᱨᱮ ᱟᱹᱰᱤ ᱮᱠᱴᱤᱵᱷ ᱟᱨ ᱢᱟᱱᱮ ᱡᱟᱦᱟᱸᱭ ᱟᱹᱰᱤ ᱟᱭᱰᱤᱭᱟ ᱠᱚ ᱮᱢᱟᱭ, ᱟᱨ ᱟᱹᱰᱤ ᱨᱩᱥᱤᱠᱟ, ᱡᱟᱦᱟᱸᱭ ᱵᱟᱠᱚ ᱢᱮᱛᱟ ᱟᱠᱚᱣᱟ, ᱩᱱᱠᱤᱱ ᱞᱮ ᱱᱮᱦᱚᱨ ᱠᱤᱱᱟ, ᱥᱩᱵᱷᱟᱥᱤᱱᱤ ᱡᱷᱤ ᱛᱟᱹᱠᱤᱱ ᱠᱤᱱ ᱱᱮᱦᱚᱨ ᱠᱤᱱᱟ, ᱥᱚᱦᱨᱟᱭ ᱥᱮᱨᱮᱧ ᱠᱤᱱ ᱥᱮᱨᱮᱧ ᱟᱸᱡᱚᱢ ᱟᱵᱚᱱᱟ ᱟᱨ ᱠᱤᱱ ᱥᱚᱫᱚᱨᱟ ᱟᱹᱠᱤᱱᱟᱜ ᱟᱹᱠᱤᱱᱟᱜ ᱫᱩᱞᱟᱹᱲ ᱠᱩᱭᱞᱤ ᱟᱲᱟᱝ ᱛᱮ᱾ ᱡᱚᱛᱚ ᱠᱚᱜᱮ ᱟᱹᱰᱤ ᱟᱹᱰᱤ ᱡᱚᱦᱟᱨ ᱟᱨ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱛᱮᱦᱮᱧ ᱱᱚᱝᱠᱟ ᱵᱚ ᱡᱩᱢᱤᱫ ᱟᱠᱟᱱᱟ ᱵᱚ᱾ ᱟᱨ ᱢᱟᱱᱮ ᱚᱱᱠᱟ ᱯᱷᱤᱞ ᱜᱮ ᱵᱟᱭ ᱯᱷᱤᱞᱚᱜ ᱠᱟᱱᱟ ᱡᱮ ᱥᱚᱦᱨᱟᱭ ᱵᱟᱵᱚ ᱢᱟᱱᱟᱣ ᱫᱟᱲᱮᱭᱟᱜ ᱠᱟᱱᱟ᱾ ᱩᱱᱟᱹᱜ ᱥᱟᱺᱜᱤᱧ ᱨᱮ ᱛᱟᱦᱮᱸ ᱛᱩᱞᱩᱡ ᱢᱟᱱᱮ ᱢᱮᱱᱮᱡ ᱠᱟᱛᱮ ᱵᱷᱟᱨᱪᱩᱣᱟᱞ ᱢᱤᱴᱤᱝ ᱠᱟᱛᱮ ᱥᱚᱦᱨᱟᱭ ᱯᱟᱨᱟᱵᱽ ᱵᱚ ᱢᱟᱱᱟᱣᱮᱫᱼᱟ ᱵᱚ᱾ ᱟᱨ ᱡᱚ ᱜᱤᱫᱽᱨᱟᱹ ᱛᱟᱵᱚ ᱢᱮᱱᱟᱜ ᱠᱚᱣᱟ ᱠᱚ ᱩᱱᱟᱹᱜ ᱥᱟᱺᱜᱤᱧ ᱨᱮ, ᱟᱹᱛᱩ ᱠᱷᱚᱱ ᱥᱟᱺᱜᱤᱧ ᱨᱮ, ᱢᱤᱫᱴᱤᱡ ᱮᱠᱥᱮᱥ ᱵᱟᱹᱱᱩᱜᱼᱟ ᱢᱮᱱᱛᱮ ᱩᱱᱫᱤᱱ ᱫᱚ ᱢᱤᱫᱴᱤᱡ ᱯᱨᱚᱵᱞᱮᱢ ᱛᱟᱦᱮᱸ ᱞᱮᱱᱟ᱾ ᱟᱨ ᱱᱮᱛᱟᱨ ᱚᱱᱟ ᱨᱮᱱᱟᱜ ᱥᱚᱞᱩᱥᱚᱱ ᱢᱮᱱᱟᱜ ᱛᱟᱵᱚᱱᱟ᱾ ᱜᱤᱫᱽᱨᱟᱹ ᱚᱱᱟ ᱟᱹᱛᱩ ᱵᱚ ᱚᱨ ᱟᱹᱜᱩᱭᱟ ᱵᱚ ᱜᱤᱫᱽᱨᱟᱹ ᱠᱚ ᱥᱩᱨ᱾ ᱯᱷᱤᱡᱤᱠᱟᱞᱤ ᱢᱟ ᱵᱟᱭ ᱦᱩᱭᱩᱜᱼᱟ, ᱠᱤᱱᱛᱩ ᱵᱷᱟᱨᱪᱩᱣᱟᱞᱤ ᱡᱟᱦᱟᱸ ᱛᱤᱱᱟᱹᱜ ᱵᱚ ᱫᱟᱲᱮᱭᱟᱜ ᱠᱟᱱᱟ ᱵᱚ, ᱟᱹᱛᱩ ᱨᱮᱱᱟᱜ ᱡᱟᱦᱟᱸ ᱢᱮᱱᱟᱜᱼᱟ ᱠᱟᱞᱪᱟᱨ, ᱚᱱᱟ ᱵᱚ ᱥᱚᱫᱚᱨ ᱟᱠᱚ ᱠᱟᱱᱟ ᱵᱚ᱾ ᱚᱱᱟ ᱠᱚᱞᱤᱧ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱞᱤᱧ᱾ ᱟᱨ ᱚᱱᱟ ᱨᱟᱹᱥᱠᱟᱹ ᱢᱚᱱᱮ ᱛᱮᱜᱮ ᱟᱹᱞᱤᱧ ᱢᱤᱫᱴᱤᱡ ᱥᱚᱦᱨᱟᱭ ᱥᱮᱨᱮᱧ ᱞᱤᱧ ᱛᱚᱞ ᱟᱠᱟᱜᱼᱟ᱾ ᱟᱨ ᱵᱟᱹᱞᱤᱧ ᱵᱟᱲᱟᱭᱟ ᱟᱯᱮ ᱯᱮ ᱠᱩᱥᱤᱭᱟᱜᱼᱟ ᱵᱟᱯᱮ ᱠᱩᱥᱤᱭᱟᱜᱼᱟ, ᱠᱤᱱᱛᱩ ᱟᱹᱞᱤᱧ ᱡᱟᱦᱟᱸ ᱛᱤᱱᱟᱹᱜ ᱞᱤᱧ ᱫᱟᱲᱮᱭᱟᱫᱟ ᱞᱤᱧ, ᱟᱹᱞᱤᱧᱟᱜ ᱫᱟᱲᱮ ᱦᱤᱥᱟᱹᱵ ᱛᱮ ᱱᱚᱣᱟ ᱥᱮᱨᱮᱧ ᱞᱤᱧ ᱛᱚᱞ ᱟᱠᱟᱜᱼᱟ᱾ ᱟᱨ ᱞᱤᱧ ᱟᱸᱡᱚᱢ ᱟᱯᱮᱭᱟ ᱡᱚᱛᱚ ᱜᱮ᱾ ᱥᱚᱦᱨᱟᱭ ᱯᱚᱨᱚᱵᱽ ᱵᱚᱸᱜᱟ ᱨᱟᱹᱥᱠᱟᱹ ᱞᱮ ᱢᱟᱱᱟᱣ ᱡᱚᱝᱟ᱾ ᱥᱚᱦᱨᱟᱭ ᱯᱚᱨᱚᱵᱽ ᱵᱚᱸᱜᱟ ᱨᱟᱹᱥᱠᱟᱹ ᱞᱮ ᱢᱟᱱᱟᱣ ᱡᱚᱝᱟ᱾ ᱟᱞᱮ ᱢᱟ ᱫᱚᱨᱭᱟ ᱯᱟᱨᱚᱢ ᱢᱚᱱᱮ ᱨᱮ ᱡᱟᱦᱮᱨ ᱵᱚᱸᱜᱟ᱾ ᱟᱞᱮ ᱢᱟ ᱫᱚᱨᱭᱟ ᱯᱟᱨᱚᱢ ᱢᱚᱱᱮ ᱨᱮ ᱡᱟᱦᱮᱨ ᱵᱚᱸᱜᱟ᱾ ᱥᱟᱺᱜᱤᱧ ᱫᱤᱥᱚᱢ ᱛᱟᱞᱮ ᱪᱤᱠᱟᱹᱛᱮ ᱥᱮᱴᱮᱨᱚᱜ ᱟᱞᱮ? ᱥᱟᱺᱜᱤᱧ ᱫᱤᱥᱚᱢ ᱛᱟᱞᱮ ᱪᱤᱠᱟᱹᱛᱮ ᱥᱮᱴᱮᱨᱚᱜ ᱟᱞᱮ? ᱡᱟᱯᱟᱱ ᱟᱹᱭᱩᱨ ᱡᱟᱯᱟᱱ, US, Dubai ᱠᱷᱚᱱ ᱜᱮ ᱢᱟᱱᱟᱣᱟᱞᱮ᱾ ᱡᱟᱯᱟᱱ, ᱤᱭᱩᱨᱳᱯ, ᱫᱩᱵᱟᱭ ᱠᱷᱚᱱ ᱜᱮ ᱢᱟᱱᱟᱣᱟᱞᱮ᱾ ᱟᱭᱳ ᱵᱟᱵᱟ ᱫᱟᱹᱭ ᱠᱚ ᱫᱟᱫᱟ ᱦᱤᱞᱤ ᱢᱟᱹᱭ ᱠᱚ, ᱟᱭᱳ ᱵᱟᱵᱟ ᱫᱟᱹᱭ ᱠᱚ ᱫᱟᱫᱟ ᱦᱤᱞᱤ ᱢᱟᱹᱭ ᱠᱚ, ᱱᱟᱣᱟ ᱦᱩᱲᱩ ᱛᱚ ᱱᱟᱣᱟ ᱦᱩᱲᱩ ᱫᱷᱟᱣᱟ ᱛᱚᱞᱮ ᱜᱟᱹᱭ ᱠᱚ, ᱱᱟᱣᱟ ᱦᱩᱲᱩ ᱫᱷᱟᱣᱟ ᱛᱚᱞᱮ ᱜᱟᱹᱭ ᱠᱚ᱾ ᱜᱩᱨᱤᱡ ᱦᱚᱞᱚᱝ ᱰᱩᱸᱵᱩᱜ ᱫᱩᱵᱤ ᱟᱫᱣᱟᱱᱟ, ᱜᱩᱨᱤᱡ ᱦᱚᱞᱚᱝ ᱰᱩᱸᱵᱩᱜ ᱫᱩᱵᱤ ᱟᱫᱣᱟᱱᱟ, ᱞᱚᱴᱟ ᱯᱮᱨᱮᱡ ᱫᱟᱜ ᱛᱮ ᱫᱮᱵᱚ ᱪᱩᱢᱟᱹᱲᱟᱱᱟ, ᱞᱚᱴᱟ ᱯᱮᱨᱮᱡ ᱫᱟᱜ ᱛᱮ ᱫᱮᱵᱚ ᱪᱩᱢᱟᱹᱲᱟᱱᱟ᱾ ᱵᱚᱸᱜᱟ ᱩᱢ ᱠᱚᱣᱟ ᱵᱚ, ᱜᱚᱴ ᱵᱚᱸᱜᱟ ᱠᱚᱣᱟ ᱵᱚ, ᱵᱚᱸᱜᱟ ᱩᱢ ᱠᱚᱣᱟ ᱵᱚ, ᱜᱚᱴ ᱵᱚᱸᱜᱟ ᱠᱚᱣᱟ ᱵᱚ, ᱫᱩᱣᱟᱹᱨ ᱫᱩᱣᱟᱹᱨ ᱫᱟᱬᱟᱱ ᱡᱟᱡᱞᱮ ᱥᱮᱨᱮᱧᱟ ᱵᱚ, ᱫᱩᱣᱟᱹᱨ ᱫᱩᱣᱟᱹᱨ ᱫᱟᱬᱟᱱ ᱡᱟᱡᱞᱮ ᱥᱮᱨᱮᱧᱟ ᱵᱚ᱾ ᱚᱲᱟᱜ ᱫᱩᱣᱟᱹᱨ ᱵᱷᱤᱛᱟᱹᱨ ᱜᱩᱨᱤᱡ ᱤᱧ ᱵᱮᱱᱟᱣ ᱪᱤᱛᱟᱹᱨ, ᱚᱲᱟᱜ ᱫᱩᱣᱟᱹᱨ ᱵᱷᱤᱛᱟᱹᱨ ᱜᱩᱨᱤᱡ ᱤᱧ ᱵᱮᱱᱟᱣ ᱪᱤᱛᱟᱹᱨ, ᱟᱹᱛᱩ ᱴᱚᱞᱟ ᱡᱷᱟᱠ ᱡᱷᱟᱠ ᱫᱤᱠᱩ ᱠᱚ ᱧᱮᱞᱛᱮ ᱫᱷᱟᱠ ᱫᱷᱟᱠ, ᱟᱹᱛᱩ ᱠᱚ ᱴᱚᱞᱟ ᱠᱚ ᱡᱷᱟᱠ ᱡᱷᱟᱠ ᱫᱤᱠᱩ ᱠᱚ ᱧᱮᱞᱛᱮ ᱫᱷᱟᱠ ᱫᱷᱟᱠ, ᱫᱤᱠᱩ ᱠᱚ ᱧᱮᱞᱛᱮ ᱫᱷᱟᱠ ᱫᱷᱟᱠ, ᱫᱤᱠᱩ ᱠᱚ ᱧᱮᱞᱛᱮ ᱫᱷᱟᱠ ᱫᱷᱟᱠ᱾ ᱡᱚᱦᱟᱨ ᱜᱮ᱾ ᱟᱹᱰᱤ ᱟᱭᱢᱟ ᱥᱟᱨᱦᱟᱣ, ᱟᱹᱰᱤ ᱟᱹᱰᱤ ᱥᱟᱨᱦᱟᱣ᱾ ᱱᱟᱯᱟᱭ, ᱱᱟᱯᱟᱭ᱾ ᱟᱹᱰᱤ ᱱᱟᱯᱟᱭ ᱠᱚᱢᱯᱳᱡᱽ᱾ ᱱᱚᱣᱟ ᱜᱮᱠᱚ ᱢᱮᱛᱟᱜᱼᱟ ᱴᱮᱞᱮᱱᱴᱮᱰ ᱡᱤᱱᱤᱥ ᱫᱚ᱾ ᱥᱤᱪᱩᱭᱮᱥᱚᱱ ᱦᱤᱥᱟᱹᱵ ᱥᱮᱨᱮᱧ ᱵᱤᱱ ᱚᱞ ᱟᱠᱟᱜᱼᱟ ᱟᱨ ᱚᱱᱟ ᱵᱤᱱ ᱥᱚᱫᱚᱨ ᱠᱮᱜᱼᱟ᱾ ᱟᱹᱰᱤ ᱨᱟᱹᱥᱠᱟᱹ᱾ ᱚᱱᱟ ᱟᱹᱠᱤᱱᱟᱜ ᱥᱮᱨᱮᱧ ᱛᱮᱜᱮ ᱵᱟᱠᱚ ᱢᱮᱱᱟ, ᱯᱩᱨᱟᱹ ᱡᱚᱛ ᱡᱟᱠᱟᱛ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱚᱱᱟ ᱥᱮᱨᱮᱧ ᱨᱮᱜᱮ ᱛᱚᱞ ᱫᱚᱦᱚ ᱠᱮᱫ ᱞᱮᱱᱟ ᱵᱚᱱ, ᱢᱟᱱᱮ ᱵᱟᱠᱚ ᱢᱮᱱᱟ, ᱚᱱᱟ ᱨᱮᱜᱮ ᱵᱤᱱ ᱡᱚᱛᱚ ᱵᱤᱱ ᱡᱩᱲᱟᱹᱣ ᱟᱠᱟᱫ ᱠᱚᱣᱟ᱾ ᱚᱱᱟ ᱥᱮᱨᱮᱧ ᱛᱮᱜᱮ ᱴᱷᱤᱠᱟᱹᱜ ᱠᱟᱱᱟ ᱚᱠᱟ ᱚᱠᱟᱨᱮ ᱪᱮᱫ ᱞᱮᱠᱟ ᱢᱮᱱᱟᱜ ᱵᱚᱱᱟ, ᱚᱱᱟ ᱨᱟᱹᱥᱠᱟᱹ ᱛᱮᱵᱚᱱ ᱢᱟᱱᱟᱣᱮᱫᱼᱟ᱾ ᱛᱚ ᱟᱹᱰᱤ ᱪᱮᱦᱨᱟ, ᱟᱹᱰᱤ ᱵᱮᱥ ᱵᱤᱱ ᱜᱟᱵᱟᱱ ᱟᱠᱟᱫ ᱥᱮᱨᱮᱧ, ᱟᱨ ᱟᱹᱰᱤ ᱟᱹᱵᱤᱱᱟᱜ ᱠᱩᱭᱞᱤ ᱟᱲᱟᱝ ᱦᱚᱸ ᱟᱹᱰᱤ ᱥᱚᱨᱚᱥ ᱜᱮ ᱟᱸᱡᱚᱢᱮᱱᱟ᱾ ᱛᱚ ᱟᱹᱰᱤ ᱟᱹᱰᱤ ᱥᱟᱨᱦᱟᱣ ᱫᱚᱦᱲᱟ ᱛᱮ᱾ ᱟᱹᱰᱤ ᱟᱹᱰᱤ ᱱᱟᱯᱟᱭ, ᱥᱩᱵᱷᱟᱥᱤᱱᱤ ᱢᱟᱹᱭ᱾ ᱛᱚ ᱩᱱᱫᱤᱱ ᱠᱷᱚᱱ ᱫᱚ ᱥᱚᱦᱨᱟᱭ ᱥᱮᱨᱮᱧ ᱫᱚ ᱛᱤᱥ ᱦᱚᱸ ᱵᱟᱹᱞᱤᱧ ᱥᱮᱨᱮᱧ ᱞᱟᱜᱼᱟ ᱞᱤᱧ ᱢᱟᱲᱟᱝ ᱫᱚ, ᱠᱤᱱᱛᱩ ᱱᱤᱭᱟᱹ ᱫᱷᱟᱣ ᱡᱟᱦᱟᱸ ᱞᱮᱠᱟ ᱡᱳᱥ ᱞᱤᱧ ᱧᱟᱢ ᱟᱠᱟᱫ ᱞᱤᱧ, ᱡᱟᱦᱟᱸ ᱞᱮᱠᱟ ᱟᱵᱚ ᱡᱩᱢᱤᱫ ᱠᱟᱛᱮ ᱵᱚ ᱢᱟᱱᱟᱣᱮᱫ ᱟᱵᱚ, ᱪᱮᱫ ᱞᱮᱠᱟᱛᱮ ᱪᱚ ᱢᱤᱫᱴᱤᱡ ᱢᱚᱱᱮ ᱨᱮ ᱦᱮᱡ ᱮᱱᱟ, ᱵᱟᱝᱟ ᱢᱤᱫᱴᱤᱡ ᱢᱚᱱᱮ ᱨᱮ ᱯᱷᱤᱞ ᱦᱤᱡᱩᱜ ᱠᱟᱱᱟ, ᱡᱟᱦᱟᱸ ᱞᱮᱠᱟ ᱜᱮᱠᱚ ᱢᱮᱱ ᱠᱮᱫ ᱦᱚᱲ, ᱜᱟᱱ ᱤᱧ ᱵᱟᱹᱧ ᱜᱟᱱᱮᱜᱼᱟ, ᱠᱤᱱᱛᱩ ᱵᱤᱰᱟᱹᱣ ᱜᱤᱭᱟᱹᱧ, ᱵᱷᱩᱞᱟᱹᱧ ᱠᱤᱱᱛᱩ ᱵᱤᱰᱟᱹᱣ ᱜᱤᱭᱟᱹᱧ ᱢᱤᱫ ᱫᱷᱟᱣ᱾ ᱛᱚ ᱡᱟᱦᱟᱸ ᱞᱮᱠᱟ ᱤᱧᱤᱧ ᱮᱠᱥᱯᱤᱨᱤᱭᱮᱱᱥ ᱠᱮᱜ ᱟᱹᱧ ᱢᱮᱱᱛᱮ, ᱩᱱᱟᱹᱜ ᱥᱟᱺᱜᱤᱧ ᱨᱮ ᱢᱮᱱᱟᱜ ᱵᱚᱱᱟ, ᱟᱵᱚᱨᱮᱱ ᱡᱟᱦᱮᱨ ᱵᱚᱸᱜᱟ ᱫᱚ ᱥᱩᱨ ᱨᱮ ᱵᱟᱹᱱᱩᱜ ᱠᱚᱣᱟ, ᱮᱱ ᱨᱮᱦᱚᱸ ᱢᱚᱱᱮ ᱨᱮ ᱛᱟᱵᱚ ᱡᱟᱦᱮᱨ ᱵᱚᱸᱜᱟ ᱢᱮᱱᱟᱭᱟ᱾ ᱟᱨ ᱚᱱᱟ ᱩᱭᱦᱟᱹᱨ ᱛᱮ ᱠᱟᱹᱢᱤ ᱵᱚ ᱞᱟᱦᱟ ᱤᱫᱤᱭᱮᱜᱼᱟ ᱵᱚ, ᱜᱤᱫᱽᱨᱟᱹ ᱠᱚᱵᱚ ᱥᱤᱠᱷᱟᱹᱣᱮᱫ ᱠᱚᱣᱟ ᱵᱚ᱾ ᱟᱨ ᱟᱵᱚ ᱚᱱᱟ ᱠᱟᱞᱪᱟᱨ ᱵᱚ ᱟᱞᱟᱭᱤᱵᱷ ᱵᱚ ᱫᱚᱦᱚᱭᱮᱜᱼᱟ ᱵᱚ, ᱵᱟᱵᱚ, ᱚᱱᱟ ᱫᱚᱵᱚ, ᱢᱟᱱᱮ ᱡᱟᱦᱟᱸ ᱨᱟᱥᱟ ᱢᱮᱱᱟᱜᱼᱟ ᱚᱱᱟ ᱨᱮᱱᱟᱜ, ᱚᱱᱟ ᱵᱟᱵᱚ ᱟᱸᱡᱮᱫ ᱦᱚᱪᱚᱣᱟᱜ ᱠᱟᱱᱟ ᱵᱚ, ᱚᱱᱟ ᱵᱚ ᱩᱥᱠᱩᱨᱟᱜ ᱠᱟᱱᱟ ᱵᱚ᱾ ᱚᱱᱟ ᱡᱤᱱᱤᱥ ᱛᱮ ᱟᱹᱰᱤ ᱪᱮᱦᱨᱟ ᱞᱤᱧ ᱵᱩᱡᱷᱟᱹᱣ ᱠᱮᱜᱼᱟ ᱞᱤᱧ᱾ ᱟᱨ ᱜᱤᱫᱽᱨᱟᱹ ᱡᱟᱦᱟᱸ ᱞᱮᱠᱟ ᱛᱮᱦᱮᱧ ᱮᱠᱴᱤᱵᱷᱤᱴᱤᱧ ᱧᱮᱞ ᱠᱮᱫ ᱠᱚᱣᱟ, ᱢᱟᱱᱮ ᱢᱟᱭᱱᱚ ᱫᱟᱹᱭ ᱛᱤᱠᱤᱱ ᱩᱱᱟᱹᱜ ᱨᱮᱥᱯᱮᱠᱴ ᱢᱟ ᱛᱟᱦᱮᱸ ᱞᱮᱱᱟ ᱢᱟᱲᱟᱝ ᱠᱷᱚᱱ, ᱟᱨᱦᱚᱸ ᱰᱷᱮᱨ ᱮᱱ ᱛᱟᱹᱞᱤᱧᱟ᱾ ᱢᱟᱱᱮ ᱜᱤᱫᱽᱨᱟᱹ ᱩᱱᱟᱹᱜ ᱪᱮᱦᱨᱟ, ᱢᱟᱱᱮ ᱟᱲᱟᱝ ᱛᱟᱠᱚ ᱩᱞᱴᱟᱹᱜ ᱠᱟᱱᱟ, ᱨᱚᱲ ᱫᱟᱲᱮᱭᱟᱜ ᱠᱟᱱᱟ ᱠᱚ ᱥᱟᱱᱛᱟᱲ᱾ ᱚᱱᱟ ᱵᱟᱭ ᱯᱚᱥᱤᱵᱚᱞᱚᱜᱼᱟ ᱡᱩᱫᱤ ᱱᱚᱝᱠᱟᱱᱟᱜ ᱯᱨᱳᱜᱨᱟᱢ ᱠᱚ ᱵᱟᱭ ᱛᱟᱦᱮᱱᱟ᱾ ᱱᱚᱣᱟ ᱠᱚ ᱢᱮᱱᱟᱜᱼᱟ ᱢᱮᱱᱛᱮ ᱜᱮ ᱢᱟᱱᱮ ᱜᱤᱫᱽᱨᱟᱹ ᱫᱚ ᱮᱱᱠᱟᱨᱮᱡᱚᱜ ᱠᱟᱱᱟ ᱠᱚ, ᱨᱟᱹᱥᱠᱟᱹ ᱠᱚ ᱵᱩᱡᱷᱟᱹᱣᱮᱫᱼᱟ ᱠᱚ᱾ ᱞᱮᱝᱜᱩᱭᱮᱡᱽ ᱯᱞᱟᱥ ᱠᱟᱞᱪᱟᱨ ᱪᱮᱫ ᱠᱟᱱ ᱛᱟᱵᱚᱱᱟ, ᱚᱱᱟ ᱠᱚ ᱪᱮᱫ ᱤᱫᱤᱭᱟᱠᱚ᱾ ᱛᱚ ᱚᱱᱟ ᱞᱟᱹᱜᱤᱫ ᱛᱮ ᱟᱯᱮ ᱠᱚ ᱡᱚᱛᱚ ᱦᱚᱲ ᱩᱱᱟᱹᱜ ᱢᱟᱱᱮ ᱚᱱᱛᱚᱨ ᱢᱚᱱ ᱠᱷᱚᱱ ᱜᱮ ᱢᱟᱱᱮ ᱥᱟᱨᱦᱟᱣ ᱥᱟᱨᱦᱟᱣ ᱞᱤᱧ ᱢᱮᱛᱟ ᱯᱮ ᱠᱟᱱᱟ᱾ ᱟᱹᱰᱤ ᱟᱹᱰᱤ ᱥᱟᱹᱨᱤ ᱠᱟᱛᱷᱟ ᱵᱤᱱ ᱞᱟᱹᱭ ᱟᱹᱰᱤ ᱥᱟᱹᱨᱤ ᱠᱟᱛᱷᱟ, ᱟᱹᱰᱤ ᱥᱟᱨᱦᱟᱣ᱾ ᱥᱩᱨ ᱨᱮ ᱢᱤᱭᱩᱡᱤᱠ ᱠᱚᱢᱯᱳᱡᱟᱨ ᱦᱚᱸ ᱢᱮᱱᱟᱭᱟ, ᱩᱱᱤ ᱦᱚᱸ ᱠᱟᱹᱡ ᱫᱟᱣ ᱵᱚᱱ ᱮᱢᱟᱭᱟ᱾ ᱩᱱᱤ ᱦᱚᱸ, ᱢᱟ ᱛᱚᱵᱮ ᱠᱤᱥᱟᱱ ᱠᱩᱢᱟᱝ ᱛᱟᱹᱠᱤᱱ ᱞᱤᱧ ᱱᱮᱦᱚᱨ ᱠᱤᱱᱟ᱾ I was going through, there was a research, scientific report. It's called Genetic Legacy of Continental Scale Admixture in Indian. Austroasiatic speakers, like the language we speak, Munda language, that comes under. तो इसमें उन लोग जो किए हैं, they did the, like, South Munda, Gond, Nihali, Pakistani, North Indians, North Munda, then Khasi, East Indians, Burmese, Laos, Central South China, North China, तो ये सब रीजन का इकट्ठा किए हैं। So this shows that which we travel, like our genetic matches किन लोग के साथ होता है, like with whom this genetic is matching. So the report says, like, they have divided into 13 category components of the genetics. So we can pair it up with other regions. So as per the language and the genetic, if we compare ourselves as a South Munda, then our genetic and this thing, as per the Genome Project, we shares our genes with Central South China, Lao, and North China, Batak, then Murut, Vietnamese also, Cambodians also, Australians. Like that region is called part of Australia. Even some part, if you see, there is a called K5. K5 is a portion of the genes, they segregated it. Even with the Pakistani also, we share some genes, genetic. So as per I have done this much of thing, तो आगे और भी पढ़ना इसके ऊपर बनता है। So I'll try more research on this thing in linguistic and all, like what are the language, like Dravidians also share genes with us, and all the language also, there are some part of the language we also share with this. Kishan babu, ᱟᱹᱰᱤ ᱟᱹᱰᱤ ᱥᱟᱨᱦᱟᱣ᱾ And if you are there, I would like to share your thoughts on this thing. You are very much vocal on basically this, our ancestor, from where we have come and all these things. You can, I think I will request you to share your ideas, your thoughts on. We all belong to a Y haplogroup O2A1. Okay, if you take my blood and your blood, we are very close. All of us are very close because And that haplogroup, which basically comes from genetics, and that tells us that we basically belong to the Southeast Asian, you know, the Austroasiatic, you know, our genetics basically starts from there. So we are much closer to people from Vietnam and Cambodia than the people who are basically on the mainland, you know, the Indian mainland. We share more with the Mundas and the people from the south. And if you look at it, and there is a lot to do with when we migrated. If you look at very frankly, they have also found out that 6,000 to 7,000 years before we actually entered the mainland. And these are all mathematics. These are all technical. It is not somebody's opinion. This is based on how the thing moves, and we can know exactly how much away from Munda we are. So this is a lot of study going on. There are a lot of books you can actually refer. I have bought a couple of them, and I was interested, so I used to share sometimes in the C. Actually, in the C where Raj Yes, so you can share with me. Yeah, because sure, I sure. ᱪᱚᱞᱚ, ᱟᱹᱰᱤ ᱱᱟᱯᱟᱭ ᱰᱤᱥᱠᱟᱥᱚᱱ, ᱟᱹᱰᱤ ᱱᱟᱣᱟ ᱱᱟᱣᱟ ᱡᱤᱱᱤᱥ ᱠᱚ ᱵᱟᱰᱟᱭᱮᱱᱟ᱾ ᱟᱨ ᱱᱚᱣᱟ ᱨᱤᱥᱟᱨᱪ ᱠᱚᱱᱴᱤᱱᱤᱭᱩ ᱵᱚᱱ ᱫᱚᱦᱚᱭᱟ᱾ ᱟᱨ ᱱᱚᱝᱠᱟ ᱜᱮ ᱥᱚᱢᱚᱭ ᱧᱟᱢ ᱠᱟᱛᱮ ᱟᱨᱦᱚᱸ ᱡᱚᱠᱷᱚᱱ ᱟᱵᱚᱣᱟᱜ ᱢᱤᱫᱩᱱ ᱦᱩᱭᱩᱜᱼᱟ, ᱩᱱ ᱥᱚᱢᱚᱭ ᱟᱨᱦᱚᱸ ᱱᱚᱣᱟ ᱵᱟᱨᱮᱛᱮ ᱵᱮᱥᱤ ᱵᱚᱱ ᱜᱟᱯᱟᱞ ᱢᱟᱨᱟᱣᱟ, ᱞᱟᱹᱭ ᱞᱟᱹᱯᱟᱹᱭᱟᱵᱚᱱ, ᱪᱮᱯᱮᱫᱚᱜᱼᱟ ᱵᱚᱱ᱾ ᱛᱚ ᱱᱚᱣᱟ ᱡᱟᱦᱟᱸ ᱟᱵᱚᱣᱟᱜ ᱛᱮᱦᱮᱧᱟᱜ ᱢᱤᱫᱩᱱ ᱢᱮᱱᱟᱜᱼᱟ, ᱚᱱᱟ ᱢᱟᱲᱟᱝ ᱥᱮᱱ ᱤᱫᱤ ᱞᱟᱹᱜᱤᱫ ᱛᱮ ᱟᱨᱦᱚᱸ ᱵᱚᱱ ᱢᱟᱲᱟᱝ ᱥᱮᱫ ᱵᱚᱱ ᱞᱟᱦᱟ ᱤᱫᱤᱜᱼᱟ᱾ ᱟᱫᱚ ᱱᱤᱛᱚᱜ ᱫᱚ ᱱᱮᱦᱚᱨ ᱠᱤᱱᱟᱞᱤᱧ ᱟᱵᱚ ᱛᱟᱞᱟᱨᱮ ᱟᱹᱰᱤ ᱜᱮ ᱮᱠᱴᱤᱵᱷ ᱢᱮᱢᱵᱟᱨ ᱟᱨ ᱟᱹᱰᱤ ᱜᱟᱱ ᱡᱤᱱᱤᱥ ᱠᱤᱱ ᱠᱚᱨᱟᱣᱮᱫᱼᱟ ᱟᱵᱚ ᱥᱚᱢᱟᱡᱽ ᱞᱟᱹᱜᱤᱫ ᱛᱮ᱾ ᱟᱫᱚ ᱜᱤᱫᱽᱨᱟᱹ ᱠᱚᱦᱚᱸ ᱠᱤᱱ ᱞᱟᱹᱭ ᱟᱠᱚ ᱠᱟᱱᱟ ᱮᱱᱮᱡ ᱥᱮᱨᱮᱧ᱾ ᱟᱫᱚ ᱩᱱᱠᱤᱱᱟᱜ ᱮᱱᱮᱡ ᱥᱮᱨᱮᱧ ᱨᱮ ᱨᱟᱹᱥᱠᱟᱹ ᱟᱨ ᱟᱹᱠᱤᱱᱟᱜ ᱢᱚᱱᱮ ᱡᱟᱦᱟᱸ ᱞᱟᱜᱟᱣ ᱠᱟᱱᱟ, ᱚᱱᱟ ᱟᱵᱚ ᱥᱟᱢᱟᱝ ᱨᱮᱠᱤᱱ ᱥᱚᱫᱚᱨᱟ᱾ ᱱᱤᱛᱚᱜ ᱫᱚᱧ ᱱᱮᱦᱚᱨ ᱠᱤᱱᱟ ᱨᱤᱱᱟ ᱡᱤ ᱛᱤᱠᱤᱱ ᱟᱹᱠᱤᱱ ᱥᱚᱦᱨᱟᱭᱟᱜ ᱵᱟᱨᱮᱛᱮ ᱠᱤᱪᱷᱩ ᱯᱟᱨᱯᱷᱚᱨᱢᱮᱱᱥ ᱠᱤᱱ ᱥᱚᱫᱚᱨ ᱢᱟ᱾ ᱢᱟ ᱛᱚᱵᱮ ᱨᱤᱱᱟ ᱡᱤ᱾ ᱡᱚᱦᱟᱨ ᱜᱮ ᱡᱚᱛᱚ ᱠᱚᱜᱮ᱾ ᱢᱟᱹᱡᱷᱤ ᱠᱚᱣᱟᱜ ᱪᱷᱟᱴᱠᱟ ᱨᱮ ᱠᱩᱥᱵᱤ ᱵᱟᱦᱟ ᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱫᱟᱨᱮ ᱨᱮᱢᱟ ᱵᱟᱦᱟ ᱢᱮᱱᱟᱜ, ᱵᱟᱦᱟ ᱨᱮᱢᱟ ᱨᱟᱡᱽ ᱢᱮᱱᱟᱜ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱪᱟᱨᱮᱡ ᱛᱮᱠᱚ ᱵᱟᱛᱟᱠᱟᱱ, ᱡᱟᱹᱱᱩᱢ ᱛᱮᱠᱚ ᱨᱟᱢᱯᱷᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ ᱵᱟᱦᱟ ᱠᱟᱱ, ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱡᱚᱲᱟ ᱠᱩᱥᱵᱤ, ᱡᱚᱲᱟ ᱠᱩᱥᱵᱤ ᱪᱤᱠᱟᱹᱛᱤᱧ ᱛᱤᱭᱳᱜᱟ? ᱤᱱᱟᱹᱜ ᱜᱮ, ᱡᱚᱦᱟᱨ ᱜᱮ᱾ ᱟᱹᱰᱤ ᱱᱟᱯᱟᱭ ᱨᱤᱱᱟ ᱡᱤ, ᱮᱠᱫᱚᱢ ᱟᱹᱰᱤ ᱨᱟᱹᱥᱠᱟᱹ ᱵᱩᱡᱷᱟᱹᱣ ᱮᱱᱟ ᱨᱚᱢᱚᱡᱽ ᱛᱮ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱪᱮᱦᱨᱟ ᱨᱟᱦᱟ᱾ ᱠᱩᱭᱞᱤ ᱟᱲᱟᱝ ᱛᱮ ᱵᱟᱠᱚ ᱢᱮᱱᱟ, ᱯᱩᱨᱟᱹ ᱟᱠᱷᱲᱟ ᱵᱤᱱ ᱥᱟᱡᱟᱣ ᱠᱮᱜᱼᱟ, ᱵᱟᱱᱟᱨ ᱵᱚᱭᱦᱟ ᱢᱮᱥᱟ ᱠᱟᱛᱮᱫ ᱜᱤᱧ ᱢᱮᱱ ᱫᱟᱲᱮᱭᱟᱜᱼᱟ᱾ ᱡᱟᱦᱟᱸ ᱛᱟᱞᱟ ᱠᱩᱞᱦᱤ ᱠᱷᱚᱱ ᱮᱦᱚᱵ ᱟᱠᱟᱱᱟ, ᱫᱚ ᱚᱸᱰᱮ ᱜᱮ ᱛᱟᱞᱟ ᱠᱩᱞᱦᱤ ᱨᱮᱜᱮ ᱪᱟᱹᱞᱩ ᱟᱠᱟᱱᱟ᱾ ᱟᱹᱰᱤ ᱱᱟᱯᱟᱭ, ᱟᱹᱰᱤ ᱱᱟᱯᱟᱭ, ᱵᱮᱥ ᱜᱮ ᱵᱩᱡᱷᱟᱹᱣ ᱮᱱᱟ᱾ ᱟᱨ ᱟᱹᱰᱤ ᱪᱮᱦᱨᱟ ᱨᱟᱦᱟ ᱨᱚᱢᱚᱡᱽ ᱥᱮ ᱨᱟᱹᱥᱠᱟᱹ ᱨᱮᱜᱮ ᱥᱮᱨᱮᱧ ᱠᱮᱜᱼᱟ ᱵᱤᱱ ᱵᱟᱱᱟ ᱦᱚᱲ ᱜᱮ ᱱᱟᱦᱟᱜ᱾ ᱛᱚ ᱟᱹᱰᱤ ᱟᱹᱰᱤ ᱥᱟᱨᱦᱟᱣ᱾ ᱢᱩᱪᱟᱹᱫ ᱢᱩᱪᱟᱹᱫ ᱨᱮᱫᱚ ᱡᱟᱣ ᱞᱮᱠᱟ ᱜᱮ ᱟᱵᱚᱣᱟᱜ ᱡᱟᱦᱟᱸ ᱯᱨᱳᱜᱨᱟᱢ ᱛᱟᱦᱮᱱᱟ, ᱚᱱᱟ ᱢᱟ ᱠᱩᱠᱞᱤ ᱨᱮ ᱢᱩᱪᱟᱹᱫᱚᱜᱼᱟ᱾ ᱟᱨ ᱚᱱᱟ ᱠᱩᱠᱞᱤ ᱞᱟᱹᱜᱤᱫ ᱛᱮ ᱱᱮᱦᱚᱨ ᱠᱤᱱᱟᱞᱤᱧ ᱟᱵᱚᱭᱤᱡ ᱮᱠᱥᱯᱟᱨᱴ, ᱚᱱᱟ ᱡᱟᱦᱟᱸ ᱟᱵᱚ ᱵᱟᱵᱚᱱ ᱢᱮᱱᱟ ᱠᱩᱫᱩᱢ, ᱠᱩᱫᱩᱢ ᱥᱮᱥᱚᱱ ᱛᱟᱵᱚᱱ᱾ ᱟᱨ ᱚᱱᱟ ᱠᱩᱫᱩᱢ ᱥᱮᱥᱚᱱ ᱢᱟᱲᱟᱝ ᱥᱮᱫ ᱤᱫᱤ ᱞᱟᱹᱜᱤᱫ ᱛᱮᱞᱤᱧ ᱱᱮᱦᱚᱨ ᱠᱤᱱᱟ ᱨᱤᱱᱟ ᱡᱤ ᱛᱤᱠᱤᱱ᱾ ᱟᱨ ᱢᱤᱫ ᱫᱷᱟᱣ ᱡᱚᱛᱚ ᱠᱚᱜᱮ ᱡᱚᱦᱟᱨ᱾ ᱠᱩᱫᱩᱢ ᱨᱮ ᱡᱟᱦᱟᱸᱭ ᱵᱚᱱ ᱞᱟᱹᱭ ᱫᱟᱲᱮᱭᱟᱜᱼᱟ, ᱩᱱᱤ ᱥᱤᱨᱯᱟᱹ ᱫᱚ ᱱᱟᱜ ᱨᱤᱱᱟ ᱡᱤ ᱜᱮ ᱱᱟᱜ ᱮᱢᱟ ᱵᱤᱱᱟᱭ᱾ ᱵᱟᱝ, ᱤᱧ ᱫᱚ ᱵᱟᱝᱟ, ᱫᱮᱵᱮᱱ ᱫᱟ ᱟᱨ ᱢᱟᱭᱱᱟ ᱫᱤ ᱛᱤᱠᱤᱱ᱾ ᱴᱷᱤᱠ ᱜᱮᱭᱟ, ᱴᱷᱤᱠ ᱜᱮᱭᱟ, ᱢᱟ ᱮᱦᱚᱵ ᱵᱤᱱ ᱠᱩᱫᱩᱢ ᱨᱮ ᱠᱩᱲᱤᱫ ᱠᱩᱲᱤᱫ ᱱᱟᱜ, ᱮᱱᱠᱷᱟᱱ ᱧᱮᱞᱟᱵᱚᱱ᱾ ᱢᱟ ᱛᱚᱵᱮ ᱡᱚᱛᱚ ᱦᱚᱲ ᱨᱮᱰᱤ ᱛᱟᱦᱮᱱ ᱯᱮ ᱛᱟᱵᱚᱱ᱾ ᱠᱩᱫᱩᱢ ᱨᱮ ᱠᱩᱲᱤᱫ ᱠᱩᱲᱤᱫ, ᱛᱤ ᱢᱮᱱᱟᱜ ᱛᱟᱭᱟ, ᱡᱟᱸᱜᱟ ᱵᱟᱹᱱᱩᱜᱼᱟ, ᱦᱚᱴᱚᱜ ᱢᱮᱱᱟᱜ ᱛᱟᱭᱟ, ᱵᱚᱦᱚᱜ ᱵᱟᱹᱱᱩᱜᱼᱟ᱾ ᱥᱟᱨᱴ᱾ ᱪᱮᱫ, ᱪᱮᱫ, ᱟᱱᱥᱟᱨ ᱫᱚ ᱪᱮᱫ? ᱦᱳᱭ, ᱦᱳᱭ, ᱦᱳᱭ᱾ ᱚᱱᱮ ᱠᱤᱱ ᱫᱮᱠᱷᱟᱣ ᱠᱮᱜᱼᱟ ᱫᱚᱛᱚ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱮᱠᱫᱚᱢ᱾ Shirt, shirt, shirt. Shirt. ᱟᱪᱪᱷᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱤᱡ ᱵᱩᱲᱦᱤ ᱨᱮ, ᱢᱤᱫᱴᱟᱝ ᱚᱲᱟᱜ ᱨᱮ ᱵᱟᱨᱭᱟ ᱫᱩᱣᱟᱹᱨ᱾ ᱢᱩ᱾ ᱱᱟᱠ᱾ ᱢᱩᱭᱟ ᱱᱟᱠ᱾ ᱢᱩ ᱜᱮᱠᱚ ᱢᱮᱛᱟᱜᱼᱟ᱾ Fully prepared, fully prepared. ये दोनों बहन चीटिंग कर रहे होंगे। ना, ᱤᱧ ᱫᱚ ᱵᱟᱹᱧ नहीं, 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 बिल्कुल नहीं, मैंने दीदी को नहीं बताया कुछ भी। ᱠᱩᱫᱩᱢ ᱨᱮ ᱠᱩᱲᱤᱫ ᱠᱩᱲᱤᱫ, ᱢᱤᱫᱴᱤᱡ ᱪᱮᱬᱮ ᱦᱚᱴᱚᱜ ᱛᱚᱯᱟᱜ ᱠᱟᱛᱮ ᱫᱟᱜ ᱮ ᱧᱩᱭᱮᱜᱼᱟ᱾ Any wild guesses? ᱡᱚᱛᱚ ᱟᱹᱛᱩ ᱫᱤᱥᱚᱢ ᱨᱤᱞᱮᱴᱮᱰ ᱡᱤᱱᱤᱥ ᱠᱟᱱᱟ ᱱᱟᱦᱟᱜ, ᱡᱟᱦᱟᱸ ᱵᱚᱱ ᱤᱭᱩᱡᱮᱜᱼᱟ ᱟᱹᱛᱩ ᱫᱤᱥᱚᱢ ᱠᱚᱨᱮ ᱜᱮ᱾ ᱦᱚᱴᱚᱜ ᱛᱚᱯᱟᱜ ᱠᱟᱛᱮ ᱫᱟᱜ ᱮ ᱧᱩᱭᱮᱜᱼᱟ᱾ नल क्या? नल? ऐसे टैप ऑन किया। लोटा। ᱯᱟᱥ ᱠᱮᱭᱟ ᱠᱚ᱾ ᱟᱪᱪᱷᱟ, ᱯᱟᱥ᱾ ᱮᱱᱠᱷᱟᱱ ᱫᱚ ᱱᱚᱣᱟ ᱨᱮᱭᱟᱜ ᱟᱱᱥᱟᱨ ᱫᱚ ᱦᱩᱭᱩᱜ ᱠᱟᱱᱟ ᱰᱤᱵᱨᱤ᱾ ᱰᱤᱵᱨᱤ ᱵᱟᱹᱛᱤ᱾ ᱰᱤᱵᱟᱹ᱾ ᱟᱜᱟᱨ ᱜᱟᱸᱣ ᱢᱮ ᱰᱤᱵᱨᱤ ᱵᱟᱹᱛᱤ ᱡᱟᱦᱟᱸ ᱵᱚ ᱡᱩᱞ ᱠᱟᱜᱼᱟ, ᱚᱱᱟ ᱫᱚ ᱱᱚᱝᱠᱟ ᱚᱪᱚᱜ ᱠᱟᱛᱮ ᱚᱱᱟ ᱥᱩᱱᱩᱢ ᱵᱚ ᱫᱩᱞ ᱥᱩᱱᱩᱢ ᱵᱚᱱ ᱫᱩᱞᱟ, ᱮᱱᱠᱷᱟᱱ ᱫᱚ ᱚᱱᱟ ᱦᱚᱴᱚᱜ ᱛᱚᱯᱟᱜ ᱠᱟᱛᱮ ᱫᱟᱜ ᱤᱧ ᱧᱩᱭᱮᱜᱼᱟ ᱪᱮ? ᱵᱟᱝᱟ, ᱠᱤᱱᱛᱩ ᱵᱟᱹᱧ ᱦᱚᱡᱚᱢ ᱞᱮᱫ ᱛᱟᱦᱮᱱ ᱚᱱᱟ ᱡᱤᱱᱤᱥ᱾ ᱫᱟᱜ ᱫᱚ ᱚᱠᱟ ᱠᱷᱚᱱ ᱦᱮᱡ ᱮᱱᱟ? केरोसिन। हाँ। अरे तो तेल बोलेंगे तो वो तो आंसर हो गया ना। आंसर हो गया ना, वो तो तुरंत डायरेक्ट आंसर हो गया। ये तो घूम फिर के होता है ना, रिडल्स। ᱵᱟᱯ ᱨᱮ᱾ ᱟᱪᱪᱷᱟ, ᱚᱱᱟ ᱫᱚ ᱟᱹᱰᱤ ᱟᱞᱜᱟ ᱜᱮᱭᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱵᱩᱰᱷᱤ ᱯᱮᱭᱟ ᱛᱟᱭ ᱵᱚᱦᱚᱜ᱾ हल चला रहा है कोई क्या? हाँ, नहीं, नहीं, नहीं। ᱪᱩᱞᱦᱟᱹ, ᱪᱩᱞᱦᱟᱹ᱾ हाँ, लीला, करेक्ट। ᱟᱪᱪᱷᱟ, ᱯᱷᱤᱯᱛᱷ ᱣᱟᱱ, ᱦᱟᱸ᱾ ᱠᱩᱫᱩᱢ ᱨᱮ ᱠᱩᱲᱤᱫ ᱠᱩᱲᱤᱫ, ᱫᱟᱜ ᱨᱮᱠᱚ ᱪᱟᱥᱟ, ᱜᱷᱩᱴᱩ ᱨᱮᱠᱚ ᱠᱷᱟᱹᱨᱟᱹᱭᱟ᱾ मछली। हाँ, मछली। ठीक है। ᱟᱪᱪᱷᱟ, ᱱᱮᱠᱥᱴ ᱣᱟᱱ, ᱦᱟᱸ᱾ ᱠᱩᱫᱩᱢ ᱨᱮ ᱠᱩᱲᱤᱫ ᱠᱩᱲᱤᱫ, ᱢᱤᱫᱴᱤᱡ ᱪᱮᱬᱮ ᱵᱟᱱᱟᱨ ᱥᱮᱫ ᱮ ᱪᱩᱯᱤᱭᱟᱱᱟ᱾ ᱢᱤᱫᱴᱤᱡ ᱪᱮᱬᱮ ᱵᱟᱱᱟᱨ ᱥᱮᱫ ᱮ ᱪᱩᱯᱤᱭᱟᱱᱟ᱾ ᱯᱟᱥ᱾ ᱟᱪᱪᱷᱟ, ᱯᱷᱩᱲᱩᱜ᱾ ᱯᱷᱩᱲᱩᱜ ᱫᱚ ᱢᱟᱥᱮ, ᱦᱟᱺᱰᱤ ᱯᱷᱩᱲᱩᱜ ᱠᱚ ᱪᱮᱫ ᱞᱮᱠᱟ? ᱦᱟᱱᱛᱮ ᱵᱚᱱ ᱤᱭᱟᱹᱭᱮᱜᱼᱟ, ᱱᱚᱛᱮ ᱦᱚᱸ, ᱮᱱᱠᱷᱟᱱ ᱫᱚ ᱪᱩᱯᱤ ᱵᱟᱱᱟᱨ ᱯᱟᱥᱴᱟ ᱢᱮᱱᱟᱜᱼᱟ ᱪᱮ ᱛᱟᱭ ᱵᱟᱝᱟ? ᱵᱚᱦᱚᱜ ᱟᱨ ᱪᱩᱯᱤ ᱵᱚᱱ ᱢᱮᱛᱟᱜᱼᱟ ᱥᱮ ᱚᱱᱟ ᱫᱚ? ᱵᱟᱱᱟᱨ ᱪᱩᱯᱤ ᱫᱚ ᱵᱟᱝ᱾ ᱵᱟᱝᱟ, ᱚᱱᱟ ᱫᱚ ᱠᱩᱫᱩᱢ ᱨᱮᱫᱚ ᱚᱱᱠᱟ ᱜᱮ ᱢᱮᱱᱟᱜᱼᱟ᱾ ᱵᱚᱦᱚᱜ, ᱢᱤᱫ ᱯᱟᱦᱴᱟ ᱫᱚ ᱪᱩᱯᱤ᱾ ᱞᱟᱹᱭ ᱵᱤᱱ ᱵᱚᱸᱜᱟ ᱯᱷᱩᱲᱩᱜ, ᱵᱚᱸᱜᱟ ᱯᱷᱩᱲᱩᱜ᱾ ᱦᱳᱭ, ᱵᱚᱸᱜᱟ ᱯᱷᱩᱲᱩᱜ ᱨᱮᱜᱮ, ᱟᱨ ᱢᱤᱫᱴᱟᱝ ᱯᱷᱩᱲᱩᱜ ᱨᱮᱢᱟ ᱪᱩᱯᱤ ᱜᱮ ᱵᱟᱭ ᱛᱟᱦᱮᱱᱟ᱾ ᱰᱟᱹᱱᱴᱤ ᱛᱟᱦᱮᱱᱟ, ᱚᱱᱟ ᱫᱚ ᱵᱚᱦᱚᱜ ᱵᱚᱱ ᱢᱮᱛᱟᱜᱼᱟ᱾ ᱱᱟᱣᱟ ᱫᱷᱟᱨᱮ ᱫᱚ ᱪᱩᱯᱤ᱾ ᱟᱪᱪᱷᱟ, ᱴᱷᱤᱠ ᱜᱮᱭᱟ᱾ ᱠᱩᱫᱩᱢ ᱨᱮ ᱠᱩᱲᱤᱫ ᱠᱩᱲᱤᱫ, ᱦᱚᱨ ᱦᱚᱨ ᱛᱮ ᱦᱮᱸᱫᱮ ᱵᱟᱨᱟᱦᱤ᱾ ᱦᱮᱸᱫᱮ ᱵᱟᱨᱟᱦᱤ᱾ ᱟᱨ ᱤᱧ ᱫᱚ ᱢᱩᱡ ᱜᱮᱞᱤᱧ ᱞᱟᱹᱭ ᱞᱮᱜᱼᱟ᱾ ᱦᱮᱸ, ᱡᱷᱟᱲᱮᱥᱚᱨ ᱵᱟᱹᱵᱩ, ᱪᱮᱫ ᱵᱤᱱ ᱢᱮᱱ ᱠᱮᱜᱼᱟ? ᱢᱩᱡ ᱤᱧ ᱞᱟᱹᱭ ᱠᱮᱜᱼᱟ, ᱢᱩᱡ᱾ ᱦᱳᱭ, ᱢᱩᱡ ᱜᱮ, ᱦᱮᱸᱫᱮ ᱢᱩᱡ᱾ ᱦᱳᱭ᱾ ᱴᱷᱤᱠ ᱵᱤᱱ ᱢᱮᱱ ᱟᱠᱟᱜᱼᱟ᱾ ᱪᱮᱫ ᱞᱮᱠᱟᱛᱮ? ᱵᱟᱹᱞᱤᱧ ᱵᱩᱡᱷᱟᱹᱣ ᱠᱮᱫᱟ᱾ ᱪᱮᱫ ᱞᱮᱠᱟᱛᱮ? ᱩᱱᱠᱩ ᱥᱩᱱᱩᱢ ᱢᱩᱡ ᱫᱚ ᱦᱮᱸᱫᱮ ᱜᱮ ᱛᱟᱦᱮᱱᱟ ᱫᱚ, ᱮᱱᱠᱷᱟᱱ ᱢᱤᱫ ᱞᱟᱭᱤᱱ ᱛᱮ ᱵᱟᱠᱚ ᱪᱟᱞᱟᱜᱼᱟ ᱪᱮ? ᱮᱱᱠᱷᱟᱱ ᱫᱚ ᱵᱟᱨᱟᱦᱤ ᱞᱮᱠᱟ ᱜᱮ᱾ ᱟᱪᱪᱷᱟ, ᱟᱪᱪᱷᱟ᱾ ᱞᱟᱭᱤᱱ ᱛᱮᱠᱚ ᱪᱟᱞᱟᱜᱼᱟ, ᱦᱳᱭ᱾ ᱟᱹᱰᱤ ᱤᱢᱮᱡᱤᱱᱮᱥᱚᱱ ᱫᱚᱨᱠᱟᱨᱚᱜ ᱠᱟᱱᱟ᱾ ᱟᱪᱪᱷᱟ, ᱱᱚᱣᱟ ᱫᱚ ᱞᱟᱥᱴ ᱫᱷᱟᱣ ᱦᱚᱧ ᱠᱩᱞᱤ ᱞᱮᱫ ᱯᱮᱭᱟ ᱛᱟᱦᱮᱸ ᱡᱚᱜ᱾ ᱠᱩᱫᱩᱢ ᱨᱮ ᱠᱩᱲᱤᱫ ᱠᱩᱲᱤᱫ, ᱜᱟᱰᱟ ᱜᱟᱰᱟ ᱛᱮ ᱵᱟᱹᱴᱤ ᱦᱟᱹᱨᱩᱵ᱾ ᱚᱱᱟ ᱫᱚ ᱴᱟᱨᱴᱮᱞ᱾ ᱦᱮᱸ, ᱴᱟᱨᱴᱮᱞ᱾ ᱦᱮᱸ᱾ ᱵᱟᱹᱴᱤ ᱦᱟᱹᱨᱩᱵ ᱛᱮ᱾ ᱟᱹᱰᱤ ᱱᱟᱯᱟᱭ᱾ ᱟᱹᱰᱤ ᱥᱟᱨᱦᱟᱣ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱵᱩᱲᱦᱤ ᱜᱚᱴᱟ ᱫᱮᱭᱟᱭ ᱡᱚᱱᱮᱭᱟᱱᱟ᱾ ᱠᱟᱴᱷᱟᱞ᱾ ᱦᱮᱸ, ᱦᱮᱸ, ᱠᱟᱴᱷᱟᱞ, ᱠᱟᱴᱷᱟᱞ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱞᱟᱥᱴ ᱚᱱᱟ ᱫᱚ᱾ ᱠᱩᱫᱩᱢ ᱨᱮ ᱠᱩᱲᱤᱫ ᱠᱩᱲᱤᱫ, ᱜᱟᱰᱟ ᱜᱟᱰᱟ ᱛᱮ ᱵᱟᱱᱫᱩᱠ ᱴᱮᱸᱰᱟᱨ᱾ ᱱᱚᱣᱟ ᱫᱚ ᱤᱪᱟᱹᱜ ᱦᱟᱹᱠᱩ᱾ ᱤᱪᱟᱹᱜ᱾ ᱤᱪᱟᱹᱜ ᱦᱟᱹᱠᱩ ᱜᱮ᱾ ᱚ᱾ ᱟᱹᱰᱤ ᱱᱟᱯᱟᱭ, ᱟᱹᱰᱤ ᱟᱹᱰᱤ ᱱᱟᱯᱟᱭ, ᱮᱠᱫᱚᱢ ᱟᱹᱰᱤ ᱵᱮᱥ ᱠᱩᱫᱩᱢ, ᱡᱚᱵᱚᱨᱡᱚᱥᱛ ᱠᱩᱫᱩᱢ᱾ ᱟᱨ ᱨᱤᱱᱟ ᱡᱤ, ᱟᱹᱵᱤᱱᱟᱜ ᱱᱚᱣᱟ ᱠᱚ ᱪᱮᱥᱴᱟ ᱞᱟᱹᱜᱤᱫ ᱛᱮ ᱟᱹᱰᱤ ᱥᱟᱨᱦᱟᱣ᱾ ᱟᱨ ᱡᱟᱦᱟᱸᱭ ᱠᱚ ᱥᱟᱹᱜᱩᱱ ᱫᱟᱨᱟᱢ᱾ ᱟᱨ ᱡᱟᱦᱟᱸᱭ ᱠᱚ ᱱᱚᱣᱟ ᱠᱩᱫᱩᱢ ᱯᱮ ᱞᱟᱹᱭ ᱫᱟᱲᱮᱭᱟᱜᱼᱟ, ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱱᱟᱣᱟ ᱦᱚᱲ ᱠᱚᱠᱚ ᱥᱮᱞᱮᱫ ᱟᱠᱟᱱᱟ, ᱨᱟᱡᱽᱱᱟᱨᱟᱭᱚᱱ ᱢᱟᱨᱟᱱᱰᱤ ᱤᱱᱰᱤᱭᱟ ᱠᱷᱚᱱᱟᱜ, ᱟᱨ ᱢᱩᱠᱮᱥ ᱟᱨ ᱥᱟᱵᱤᱛᱟ, ᱢᱩᱠᱮᱥ ᱟᱵᱩ ᱫᱷᱟᱵᱤ ᱟᱨ ᱥᱟᱵᱤᱛᱟ ᱠᱟᱞᱜᱟᱨᱤ, ᱟᱯᱮ ᱡᱚᱛᱚ ᱠᱚᱜᱮ ᱟᱹᱰᱤ ᱟᱭᱢᱟ ᱥᱟᱨᱦᱟᱣ᱾ ᱛᱚᱵᱮ ᱛᱮᱦᱮᱧᱟᱜ ᱟᱵᱚᱣᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱡᱟᱦᱟᱸ ᱯᱨᱳᱜᱨᱟᱢ ᱛᱟᱦᱮᱸ ᱠᱟᱱᱟ, ᱚᱱᱟ ᱫᱚ ᱵᱟᱹᱭ ᱵᱟᱹᱭ ᱛᱮᱵᱚᱱ ᱢᱩᱪᱟᱹᱫ ᱤᱫᱤᱭᱟ᱾ ᱟᱨ ᱥᱟᱨᱦᱟᱣ ᱠᱟᱱᱟᱞᱤᱧ ᱫᱮᱵᱮᱱ ᱛᱮᱧᱟᱝ ᱟᱨ ᱢᱟᱭᱱᱚ ᱫᱟᱹᱭ ᱛᱟᱹᱠᱤᱱ ᱟᱹᱞᱤᱧ ᱱᱚᱣᱟ ᱯᱨᱳᱜᱨᱟᱢ ᱪᱟᱞᱟᱣ ᱞᱟᱹᱜᱤᱫ ᱛᱮ, ᱦᱳᱥᱴ ᱞᱟᱹᱜᱤᱫ ᱛᱮ ᱫᱟᱣ ᱠᱤᱱ ᱮᱢᱟ ᱦᱟᱫ ᱞᱤᱧᱟ, ᱚᱱᱟ ᱞᱟᱹᱜᱤᱫ ᱛᱮ ᱟᱹᱰᱤ ᱥᱟᱨᱦᱟᱣ᱾ ᱛᱚ ᱢᱟ ᱛᱚᱵᱮ ᱫᱚᱦᱲᱟ ᱫᱮᱵᱮᱱ ᱛᱮᱧᱟᱝ ᱟᱨ ᱢᱟᱭᱱᱚ ᱫᱟᱹᱭ ᱛᱟᱹᱠᱤᱱ ᱞᱤᱧ ᱪᱟᱞ ᱟᱹᱠᱤᱱ ᱠᱟᱱᱟ ᱱᱚᱣᱟ ᱯᱨᱳᱜᱨᱟᱢ ᱢᱟᱲᱟᱝ ᱥᱮᱫ ᱞᱟᱦᱟ ᱤᱫᱤ ᱞᱟᱹᱜᱤᱫ ᱛᱮ ᱟᱨ ᱢᱩᱪᱟᱹᱫ ᱵᱷᱳᱴ ᱚᱯᱷ thanks ᱠᱚ ᱢᱮᱱ ᱞᱟᱹᱜᱤᱫ ᱛᱮ᱾ ᱯᱷᱟᱨᱥᱴ ᱚᱯᱷ ᱚᱞ, ᱵᱤᱯᱷᱳᱨ ᱚᱱᱟ ᱪᱟᱵᱟ ᱢᱟᱲᱟᱝ, ᱚᱠᱟ ᱢᱩᱠᱮᱥ ᱠᱤᱱ ᱢᱮᱱᱟᱜ ᱠᱤᱱ ᱜᱮᱭᱟ? ᱢᱩᱠᱮᱥ, ᱵᱟᱹᱠᱤᱱ ᱧᱟᱢ ᱞᱮᱜᱼᱟ ᱢᱚᱠᱟ, ᱠᱷᱟᱴᱚ ᱢᱟᱪᱷᱟ ᱛᱮ ᱠᱟᱹᱡ, ᱢᱟᱱᱮ, ᱤᱱᱴᱨᱳᱰᱟᱠᱥᱚᱱ ᱠᱟᱹᱡ ᱞᱟᱹᱭ ᱧᱚᱜ ᱵᱤᱱ᱾ ᱟᱪᱪᱷᱟ, ᱡᱚᱦᱟᱨ ᱜᱮ᱾ ᱟᱹᱞᱤᱧᱟᱜ ᱧᱩᱛᱩᱢ ᱫᱚ ᱢᱩᱠᱮᱥ ᱦᱟᱸᱥᱫᱟ᱾ ᱛᱚ ᱟᱹᱞᱤᱧ ᱠᱟᱱᱟᱞᱤᱧ ᱴᱟᱴᱟ ᱠᱷᱚᱱ ᱟᱨ ᱣᱟᱭᱤᱯᱷ ᱠᱟᱱᱟᱭ ᱥᱟᱦᱮᱵᱽᱜᱚᱸᱡᱽ ᱠᱷᱚᱱ᱾ ᱣᱟᱭᱤᱯᱷ ᱵᱤᱱ ᱧᱮᱞ ᱫᱟᱲᱮᱭᱟᱜᱼᱟ, ᱣᱟᱭᱤᱯᱷ ᱫᱚ ᱠᱟᱱᱟᱭ ᱥᱚᱵᱤᱛᱟ ᱟᱨ ᱵᱤᱴᱤ ᱤᱱᱟᱭᱟ ᱦᱟᱸᱥᱫᱟ᱾ ᱛᱚ ᱟᱞᱮ ᱠᱟᱱᱟᱞᱮ ᱡᱟᱢᱥᱮᱫᱽᱯᱩᱨ ᱴᱟᱴᱟ ᱠᱷᱚᱱ ᱟᱨ ᱱᱚᱰᱮ ᱟᱵᱩᱫᱷᱟᱵᱤ ᱨᱮᱞᱮ ᱵᱟᱥᱟ ᱟᱠᱟᱱᱟ ᱟᱹᱰᱤ ᱥᱮᱨᱢᱟ ᱠᱷᱚᱱ, 8 ᱵᱚᱪᱷᱚᱨ ᱯᱩᱨᱟᱹᱜ ᱠᱟᱱ ᱛᱟᱞᱮᱭᱟ ᱱᱚᱰᱮ ᱟᱵᱩᱫᱷᱟᱵᱤ ᱠᱷᱚᱱ᱾ ᱟᱨ ᱱᱤᱛᱚᱜ ᱫᱚ ᱟᱞᱮ ᱵᱟᱹᱭ ᱵᱟᱹᱭ ᱛᱮᱞᱮ ᱥᱤᱯᱷᱴᱚᱜ ᱠᱟᱱᱟ ᱠᱮᱱᱟᱰᱟ, ᱠᱮᱞᱜᱟᱨᱤ ᱨᱮ᱾ ᱛᱚ ᱥᱚᱵᱤᱛᱟ ᱚᱸᱰᱮᱱᱟᱜ ᱫᱟᱨᱚᱢᱫᱟᱨᱮ ᱦᱟᱛᱟᱣ ᱟᱠᱟᱫᱼᱟ᱾ ᱛᱚ ᱟᱹᱞᱤᱧ ᱞᱤᱧ ᱠᱟᱱᱟ ᱯᱮᱴᱨᱳᱞᱤᱭᱟᱢ ᱤᱧᱡᱤᱱᱤᱭᱟᱨ, ᱣᱟᱭᱤᱯᱷ ᱠᱟᱱᱟ ᱤᱞᱮᱠᱴᱨᱚᱱᱤᱠᱥ ᱮᱱᱰ ᱠᱚᱢᱤᱭᱩᱱᱤᱠᱮᱥᱚᱱ ᱤᱧᱡᱤᱱᱤᱭᱟᱨᱤᱝ᱾ ᱛᱚ ᱱᱚᱣᱟ ᱟᱹᱞᱤᱧᱟᱜ ᱤᱱᱴᱨᱳᱰᱟᱠᱥᱚᱱ ᱠᱟᱱᱟ᱾ ᱟᱨ ᱟᱞᱮ ᱟᱹᱛᱩ ᱫᱚ ᱠᱟᱱᱟ ᱪᱟᱱᱰᱤᱞ, ᱪᱟᱱᱰᱤᱞ ᱥᱩᱨ ᱨᱮ ᱦᱟᱢᱥᱟ ᱫᱟᱜ ᱢᱤᱫᱴᱤᱡ ᱟᱹᱛᱩ ᱠᱟᱱᱟ, ᱦᱩᱰᱤᱧ ᱦᱩᱰᱤᱧ ᱵᱩᱨᱩ ᱫᱷᱟᱨᱮ ᱨᱮ, ᱛᱚ ᱫᱷᱟᱨᱮ ᱨᱮ, ᱥᱚᱨᱤ᱾ ᱟᱨ ᱚᱸᱰᱮ, ᱟᱨ ᱟᱹᱞᱤᱧᱟᱜ ᱡᱟᱦᱟᱸ ᱛᱤᱱᱟᱹᱜ ᱡᱚᱱᱚᱢ ᱛᱟᱦᱮᱸ ᱞᱮᱱᱟ, ᱟᱨ ᱡᱟᱦᱟᱸ ᱛᱤᱱᱟᱹᱜ ᱦᱩᱰᱤᱧ ᱞᱤᱧ ᱛᱟᱦᱮᱱ, ᱚᱱᱟ ᱟᱹᱛᱩ ᱨᱮᱜᱮ ᱞᱤᱧ ᱤᱭᱟᱹ ᱟᱠᱟᱫᱼᱟ᱾ ᱦᱩᱭᱱᱟ, ᱟᱨ ᱡᱟᱦᱟᱸ ᱟᱵᱚ ᱥᱚᱦᱨᱟᱭ ᱨᱮᱱᱟᱜ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱚᱱᱠᱟ ᱞᱤᱧ ᱢᱚᱱᱮᱭᱮᱱᱟ ᱥᱮ ᱟᱹᱛᱩ ᱞᱤᱧ ᱥᱮᱴᱮᱨᱮᱱᱟ, ᱡᱟᱦᱟᱸ ᱛᱤᱱᱟᱹᱜ ᱦᱩᱰᱤᱧ ᱞᱤᱧ ᱛᱟᱦᱮᱱᱟ, ᱩᱱ ᱡᱚᱠᱷᱚᱱ ᱞᱤᱧ ᱪᱟᱞᱟᱜ ᱠᱟᱱ ᱛᱟᱦᱮᱸᱫ ᱰᱟᱝᱨᱤ ᱜᱩᱯᱤ ᱠᱚ, ᱱᱟᱦᱮᱞ ᱥᱤ ᱞᱟᱹᱜᱤᱫ, ᱡᱚᱱᱰᱨᱟ ᱠᱚ ᱤᱭᱟᱹ ᱞᱟᱹᱜᱤᱫ, ᱚᱱᱟ ᱠᱚ ᱡᱚᱛᱚ ᱢᱚᱱᱮ ᱨᱮᱜᱮ ᱩᱭᱦᱟᱹᱨ ᱤᱫᱤ, ᱢᱚᱛᱞᱚᱵ ᱩᱭᱦᱟᱹᱨ ᱤᱫᱤᱭᱮᱱᱟ ᱥᱮ ᱟᱹᱛᱩ ᱞᱤᱧ ᱥᱮᱴᱮᱨ ᱠᱟᱱᱟ᱾ ᱟᱨ ᱟᱹᱰᱤ ᱥᱮᱨᱢᱟ ᱱᱚᱰᱮ ᱥᱤᱴᱤ ᱨᱮ ᱟᱨ ᱴᱟᱣᱩᱱ ᱨᱮ ᱛᱟᱦᱮᱸ ᱛᱟᱦᱮᱸ ᱛᱮ ᱱᱚᱣᱟ ᱠᱚ ᱠᱤᱪᱷᱩ ᱠᱤᱪᱷᱩ ᱡᱟᱦᱟᱸ ᱟᱹᱛᱩ ᱨᱮᱱᱟᱜ ᱢᱮᱢᱳᱨᱤ ᱛᱟᱦᱮᱸ ᱞᱮᱱᱟ, ᱚᱱᱟ ᱠᱚ ᱫᱷᱩᱢᱤᱞ ᱤᱫᱤᱜ ᱠᱟᱱ ᱛᱟᱦᱮᱸᱫ᱾ ᱛᱚ ᱱᱚᱣᱟ ᱟᱹᱰᱤ ᱵᱷᱟᱹᱜᱤ ᱯᱞᱟᱴᱯᱷᱚᱨᱢ ᱞᱤᱧ ᱧᱮᱞ ᱞᱮᱜᱼᱟ, ᱡᱚᱛᱚ ᱦᱚᱲ ᱵᱚᱱ ᱡᱟᱣᱨᱟ ᱟᱠᱟᱱᱟ, ᱡᱟᱦᱟᱸ ᱛᱤᱱᱟᱹᱜ ᱟᱵᱚ ᱵᱟᱦᱨᱮ ᱨᱮ ᱢᱮᱱᱟᱜ ᱵᱚᱱᱟ, ᱟᱨ ᱱᱚᱣᱟ ᱡᱟᱦᱟᱸ ᱛᱤᱱᱟᱹᱜ ᱟᱵᱚᱣᱟᱜ ᱠᱟᱞᱪᱟᱨ ᱠᱟᱱᱟ, ᱥᱚᱝᱥᱠᱨᱤᱛᱤ ᱠᱟᱱᱟ, ᱡᱟᱦᱟᱸ ᱵᱚᱱ ᱦᱤᱲᱤᱧ ᱤᱫᱤᱭᱟ, ᱟᱵᱚ ᱱᱮᱠᱥᱴ ᱡᱮᱱᱟᱨᱮᱥᱚᱱ ᱦᱚᱸ ᱵᱚᱱ ᱮᱢᱟ ᱠᱚ ᱠᱟᱱᱟ, ᱟᱵᱚ ᱨᱤᱱᱤᱡ ᱵᱤᱴᱤ ᱠᱚ, ᱜᱤᱫᱽᱨᱟᱹ ᱠᱚ, ᱵᱚᱭᱦᱟ ᱠᱚ, ᱢᱤᱥᱨᱟ ᱠᱚ, ᱡᱚᱛᱚ ᱵᱚᱱ ᱡᱟᱣᱨᱟ ᱟᱠᱟᱱᱟ ᱟᱨ ᱵᱚᱱ ᱥᱮᱭᱟᱨ ᱮᱜᱼᱟ ᱟᱵᱚᱣᱟᱜ ᱡᱟᱦᱟᱸ ᱛᱤᱱᱟᱹᱜ ᱡᱟᱨᱱᱤ, ᱪᱮᱫ ᱞᱮᱠᱟ ᱵᱚᱱ ᱥᱮᱴᱮᱨ ᱮᱱᱟ, ᱪᱮᱫ ᱠᱚᱵᱚᱱ ᱪᱤᱠᱟᱹ ᱞᱮᱜᱼᱟ, ᱪᱮᱫ ᱵᱚᱱ ᱵᱟᱲᱟᱭᱟ ᱥᱮ ᱟᱨ ᱪᱮᱫ ᱵᱚᱱ ᱵᱟᱲᱟᱭ ᱨᱮᱱᱟᱜ ᱩᱪᱤᱛ ᱢᱮᱱᱟᱜᱼᱟ, ᱟᱨ ᱪᱮᱫ ᱞᱮᱠᱟ ᱟᱨᱚ ᱵᱚᱱ ᱥᱟᱨᱦᱟᱣ ᱤᱫᱤᱭᱟ, ᱟᱨᱚ ᱵᱚᱱ ᱢᱟᱲᱟᱝ ᱤᱫᱤᱭᱟ ᱟᱵᱚᱣᱟᱜ ᱡᱟᱦᱟᱸ ᱛᱤᱱᱟᱹᱜ ᱠᱟᱞᱪᱟᱨ ᱟᱨ ᱥᱚᱝᱥᱠᱨᱤᱛᱤ ᱠᱚ᱾ ᱱᱤᱛᱚᱜ ᱵᱚᱱ ᱵᱟᱥᱟᱣ ᱤᱫᱤ ᱠᱟᱱᱟ ᱵᱟᱦᱨᱮ ᱨᱮ, ᱟᱨ ᱚᱱᱟ ᱵᱟᱭ ᱦᱩᱭᱩᱜ ᱠᱟᱱᱟ ᱥᱮ ᱵᱚᱱ ᱨᱩᱣᱟᱹᱲ ᱤᱫᱤᱭᱟ ᱥᱮ ᱵᱟᱝ᱾ ᱛᱚ ᱟᱵᱚ ᱱᱤᱛ ᱡᱟᱦᱟᱸ ᱛᱤᱱᱟᱹᱜ ᱯᱷᱤᱭᱩᱪᱟᱨ ᱡᱮᱱᱟᱨᱮᱥᱚᱱ ᱠᱚ ᱢᱮᱱᱟᱜ ᱠᱚᱣᱟ, ᱡᱟᱦᱟᱸᱭ ᱱᱚᱰᱮ ᱠᱚ ᱵᱟᱥᱟᱜᱼᱟ ᱱᱟᱦᱟᱜ, ᱟᱵᱚᱣᱟᱜ ᱥᱚᱝᱥᱠᱨᱤᱛᱤ ᱠᱚ ᱢᱟ, ᱟᱵᱚᱣᱟᱜ ᱡᱷᱟᱱᱰᱟ ᱠᱚ ᱢᱟᱲᱟᱝ ᱤᱫᱤ ᱢᱟᱠᱚ᱾ ᱛᱚ ᱱᱚᱣᱟ ᱟᱹᱰᱤ ᱵᱷᱟᱹᱜᱤ ᱯᱞᱟᱴᱯᱷᱚᱨᱢ, ᱡᱚᱛᱚ ᱫᱟᱫᱟ ᱠᱚ, ᱦᱤᱞᱤ ᱠᱚ, ᱟᱹᱰᱤ ᱟᱹᱰᱤ ᱥᱟᱨᱦᱟᱣ ᱱᱚᱣᱟ ᱯᱞᱟᱴᱯᱷᱚᱨᱢ ᱮᱢ ᱞᱟᱹᱜᱤᱫ ᱟᱨ ᱡᱚᱛᱚ ᱦᱚᱲ ᱞᱟᱹᱜᱤᱫ ᱚᱱᱟ ᱢᱚᱠᱟ ᱮᱢ ᱞᱟᱹᱜᱤᱫ ᱥᱮ ᱡᱚᱛᱚ ᱦᱚᱲ ᱵᱚᱱ ᱡᱟᱣᱨᱟᱜ ᱢᱟ ᱟᱨ ᱱᱚᱝᱠᱟᱱ ᱡᱟᱦᱟᱸ ᱛᱤᱱᱟᱹᱜ ᱯᱞᱟᱴᱯᱷᱚᱨᱢ ᱨᱮ ᱱᱚᱝᱠᱟ ᱵᱚᱱ ᱧᱟᱯᱟᱢᱟ, ᱦᱟᱨ ᱮᱠ ᱣᱤᱠᱞᱤ ᱵᱚᱱ ᱧᱟᱯᱟᱢ ᱠᱟᱱᱟ, ᱟᱵᱚ ᱵᱚᱱ ᱥᱮᱭᱟᱨᱮᱜᱼᱟ᱾ ᱛᱚ ᱟᱹᱰᱤ ᱵᱷᱟᱹᱜᱤ ᱞᱤᱧ ᱢᱚᱱᱮᱭᱟ ᱱᱚᱣᱟ ᱠᱚᱫᱚ᱾ ᱟᱹᱰᱤ ᱵᱮᱥ, ᱟᱹᱰᱤ ᱵᱮᱥ, ᱜᱨᱩᱯ, ᱢᱩᱠᱮᱥ ᱵᱟᱹᱵᱩ, ᱟᱨ ᱜᱩᱰ ᱞᱟᱠ᱾ ᱱᱚᱣᱟ ᱡᱟᱦᱟᱸ ᱯᱨᱳᱜᱨᱟᱢ, ᱵᱩᱡᱷᱟᱹᱣ ᱠᱟᱜ ᱵᱮᱱ, ᱚᱨᱜᱟᱱᱟᱭᱤᱡᱽ ᱦᱩᱭᱱᱟ, ᱞᱤᱞᱟᱵᱚᱛᱤ ᱱᱟᱜ ᱢᱮᱡᱚᱨ ᱨᱳᱞ ᱠᱤᱱ ᱯᱞᱮ ᱠᱟᱜᱼᱟ᱾ Coordinating, Lilavati has coordinated this event at the very top level, ᱦᱮᱸ ᱥᱮ? Big applause for Leela. ᱡᱚᱛᱚ ᱦᱚᱲ ᱜᱮ ᱱᱚᱣᱟ ᱫᱚ ᱟᱭᱢᱟ ᱥᱟᱨᱦᱟᱣ᱾ ᱱᱚᱣᱟ ᱫᱚ ᱡᱚᱛᱚ ᱦᱚᱲ ᱛᱮᱜᱮ, ᱢᱟᱭᱱᱚ ᱫᱟᱹᱭ ᱛᱟᱹᱠᱤᱱ ᱟᱨ ᱯᱤᱝᱠᱤ ᱫᱟᱹᱭ ᱛᱟᱹᱠᱤᱱ ᱟᱨ ᱞᱟᱪᱷᱢᱤ, ᱡᱚᱛᱚ ᱦᱚᱲ ᱜᱮ᱾ ᱟᱞᱮ ᱞᱮᱰᱤᱡ ᱠᱚᱫᱚ ᱡᱚᱛᱚ ᱦᱚᱲ ᱜᱮ ᱤᱠᱩᱣᱟᱞᱤ ᱜᱮ ᱨᱮᱥᱯᱚᱱᱥᱤᱵᱤᱞᱤᱴᱤ ᱞᱮ ᱦᱟᱛᱟᱣ ᱞᱮᱜᱼᱟ ᱠᱤ ᱪᱮᱫ ᱞᱮᱠᱟ ᱵᱚ ᱚᱨᱜᱟᱱᱟᱭᱤᱡᱟ ᱢᱮᱱᱛᱮ᱾ ᱟᱨ ᱟᱹᱰᱤ ᱟᱹᱰᱤ ᱥᱟᱨᱦᱟᱣ ᱛᱮᱦᱮᱧ ᱫᱩᱠᱷᱤᱨᱟᱢ ᱛᱮᱧᱟᱝ ᱟᱨ ᱯᱤᱝᱠᱤ ᱫᱟᱹᱭ ᱛᱟᱹᱠᱤᱱ ᱠᱤᱱ ᱦᱳᱥᱴ ᱠᱮᱜᱼᱟ, ᱟᱹᱰᱤ ᱱᱟᱯᱟᱭ᱾ ᱟᱨ ᱢᱤᱫ ᱫᱷᱟᱣ ᱠᱞᱟᱯ ᱧᱚᱜ ᱟᱵᱚ᱾ ᱦᱳᱭ, ᱦᱳᱭ᱾ ᱟᱨ ᱥᱩᱵᱷᱟᱥᱤᱱᱤ ᱟᱨ ᱠᱤᱥᱟᱱ, ᱟᱹᱰᱤ ᱥᱟᱨᱦᱟᱣ, ᱟᱹᱰᱤ ᱱᱟᱯᱟᱭ ᱵᱤᱱ ᱮᱰᱤᱴᱤᱝ ᱠᱮᱜᱼᱟ ᱵᱟᱱᱟᱨ ᱵᱷᱤᱰᱤᱭᱳ ᱟᱨ ᱯᱨᱮᱡᱮᱱᱴ ᱠᱮᱜᱼᱟ ᱞᱮ ᱛᱮᱦᱮᱧ ᱡᱚᱛᱚ ᱦᱚᱲ ᱥᱟᱢᱱᱟ ᱨᱮ᱾ ᱟᱭ ᱦᱳᱯᱯᱷᱩᱞᱤ ᱡᱚᱛᱚ ᱦᱚᱲ ᱯᱮ ᱠᱩᱥᱤ ᱨᱟᱹᱥᱠᱟᱹᱭᱮᱱᱟ᱾ ᱟᱨ ᱛᱮᱦᱮᱧ ᱫᱚ ᱥᱟᱹᱜᱩᱱ ᱥᱚᱦᱨᱟᱭ ᱡᱚᱛᱚ ᱠᱚᱜᱮ ᱟᱨ ᱢᱤᱫ ᱫᱷᱟᱣ ᱛᱮ᱾ ᱟᱨ ᱢᱟ ᱛᱚᱵᱮ ᱪᱮᱫ ᱠᱚᱵᱤᱱ ᱞᱟᱹᱭ ᱧᱚᱜ ᱠᱷᱟᱱ? ᱛᱮᱦᱮᱧᱟᱜ ᱥᱚᱦᱨᱟᱭ ᱦᱤᱥᱟᱹᱵ ᱛᱮ ᱡᱟᱦᱟᱸ ᱯᱨᱤᱯᱟᱨᱮᱥᱚᱱ ᱡᱚᱛᱚ ᱦᱚᱲ ᱠᱚ ᱠᱚᱨᱟᱣ ᱞᱮᱜᱼᱟ, ᱚᱱᱟ ᱠᱚ ᱧᱮᱞ ᱠᱟᱛᱮ ᱟᱹᱞᱤᱧᱟᱜ ᱛᱮᱦᱮᱧ ᱯᱩᱨᱟᱹ ᱵᱚᱞᱛᱤ ᱵᱚᱱᱫ ᱟᱠᱟᱱᱟ᱾ ᱚᱱᱟ ᱦᱤᱥᱟᱹᱵ ᱛᱮ ᱰᱷᱮᱨ ᱛᱮᱦᱮᱧ ᱵᱟᱹᱞᱤᱧ ᱨᱚᱲᱟ ᱢᱮᱱᱛᱮ ᱞᱤᱧ ᱢᱮᱱ ᱞᱮᱜᱼᱟ᱾ ᱟᱨ ᱮᱱᱛᱮ ᱨᱮᱦᱚᱸ ᱟᱹᱞᱤᱧ ᱫᱚ ᱱᱤᱭᱟᱹ ᱠᱟᱛᱷᱟ ᱞᱤᱧ ᱞᱟᱹᱭᱟ ᱡᱮ ᱥᱟᱱᱟᱢ ᱠᱚ ᱟᱹᱰᱤ ᱥᱟᱨᱦᱟᱣ᱾ ᱫᱩᱠᱷᱤᱨᱟᱢ ᱛᱤᱠᱤᱱ, ᱯᱤᱝᱠᱤ ᱛᱤᱠᱤᱱ ᱟᱹᱰᱤ ᱱᱟᱯᱟᱭ ᱱᱚᱣᱟ ᱯᱨᱳᱜᱨᱟᱢ ᱠᱤᱱ ᱦᱳᱥᱴ ᱠᱮᱜᱼᱟ, ᱥᱟᱶᱛᱮ ᱨᱤᱱᱟ ᱛᱤᱠᱤᱱ ᱟᱨ ᱥᱩᱵᱷᱟᱥᱤᱱᱤ ᱛᱤᱠᱤᱱ ᱩᱱᱟᱹᱝ ᱱᱟᱯᱟᱭ ᱠᱤᱱ ᱥᱮᱨᱮᱧ ᱟᱸᱡᱚᱢᱟᱫ ᱵᱚᱱᱟ᱾ ᱱᱚᱣᱟ ᱠᱚ ᱟᱹᱰᱤ ᱱᱟᱯᱟᱭ, ᱢᱚᱡᱽ, ᱯᱩᱨᱟᱹ ᱯᱟᱨᱟᱵᱽ ᱞᱮᱠᱟ ᱵᱩᱡᱷᱟᱹᱣ ᱮᱱᱟ᱾ ᱟᱨ ᱥᱟᱶᱛᱮ ᱜᱤᱫᱽᱨᱟᱹ ᱠᱚᱢᱟ ᱡᱟᱦᱟᱸ ᱠᱚ ᱠᱚᱨᱟᱣ ᱠᱮᱜᱼᱟ, ᱢᱟᱱᱚ ᱛᱤᱠᱤᱱ ᱡᱟᱦᱟᱸ ᱠᱤ ᱥᱠᱨᱤᱯᱴ ᱠᱤᱱ ᱵᱮᱱᱟᱣ ᱞᱮᱜᱼᱟ, ᱚᱱᱟ ᱠᱚ ᱧᱮᱞ ᱠᱟᱛᱮ ᱱᱤᱭᱟᱹ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱟᱵᱚ ᱥᱮᱬᱟ ᱦᱚᱲ ᱠᱚ ᱥᱟᱶᱛᱮ ᱜᱤᱫᱽᱨᱟᱹ ᱠᱚᱦᱚᱸ ᱱᱚᱣᱟ ᱨᱮᱵᱚᱱ ᱥᱮᱞᱮᱫ ᱦᱚᱪᱚᱭᱮᱫ ᱠᱚᱣᱟ ᱟᱨ ᱱᱚᱣᱟ ᱵᱚᱱ ᱮᱢ ᱪᱟᱞ ᱟᱠᱚ ᱠᱟᱱᱟ, ᱛᱟᱦᱞᱮ ᱱᱚᱣᱟ ᱠᱟᱹᱡ ᱠᱚ ᱯᱷᱚᱞᱳ ᱤᱫᱤᱭᱟᱠᱚ᱾ ᱱᱚᱣᱟ ᱜᱮ ᱦᱩᱭᱩᱜ ᱠᱟᱱ ᱛᱟᱵᱚᱱᱟ ᱯᱟᱨᱯᱟᱥ ᱛᱟᱦᱮᱸ ᱠᱟᱱᱟ ᱡᱮ ᱱᱚᱝᱠᱟᱱᱟᱜ ᱢᱤᱫᱴᱟᱝ ᱚᱨᱜᱟᱱᱟᱭᱡᱮᱥᱚᱱ ᱵᱮᱱᱟᱣ ᱨᱮᱱᱟᱜ ᱟᱨ ᱟᱵᱚ ᱠᱚ ᱨᱮᱱᱟᱜ ᱠᱚᱱᱴᱨᱤᱵᱤᱭᱩᱥᱚᱱ᱾ ᱟᱨ ᱱᱚᱣᱟ ᱞᱟᱹᱜᱤᱫ ᱜᱮ ᱥᱟᱱᱟᱢ ᱠᱚ ᱥᱟᱨᱦᱟᱣ᱾ ᱟᱹᱰᱤ ᱱᱟᱯᱟᱭ ᱵᱚᱱ ᱠᱚᱨᱟᱣᱟ ᱟᱨ ᱟᱜᱟᱢ ᱫᱤᱱ ᱠᱚᱨᱮ ᱡᱟᱦᱟᱸ ᱜᱮ ᱱᱚᱝᱠᱟ ᱯᱟᱨᱟᱵᱽ ᱠᱚ ᱥᱮᱬᱟ ᱥᱮᱬᱟ ᱦᱟᱸᱜ ᱢᱮᱱᱟᱜ ᱛᱟᱵᱚᱱᱟ, ᱢᱮᱡᱚᱨ ᱯᱟᱨᱟᱵᱽ, ᱚᱱᱟ ᱠᱚᱦᱚᱸ ᱱᱚᱝᱠᱟ ᱜᱮᱵᱚᱱ ᱠᱚᱨᱟᱣ ᱤᱫᱤ ᱢᱟ᱾ ᱮᱸᱰᱮᱱᱟᱜ ᱟᱵᱚ ᱵᱷᱤᱛᱨᱤ ᱚᱠᱚᱭ ᱵᱟᱵᱚ ᱵᱟᱲᱟᱭᱟ, ᱩᱱᱠᱩ ᱦᱚᱸ ᱟᱵᱚ ᱠᱟᱹᱡ ᱵᱚᱱ ᱨᱤᱯᱷᱨᱮᱥᱟ ᱢᱮᱢᱳᱨᱤ, ᱵᱟᱠᱷᱟᱡ ᱵᱚᱱ ᱪᱮᱫᱟ᱾ ᱥᱟᱶᱛᱮ ᱜᱤᱫᱽᱨᱟᱹ ᱠᱚᱦᱚᱸ ᱠᱚ ᱧᱮᱞ ᱪᱮᱫ ᱤᱫᱤᱭᱟ᱾ ᱱᱚᱣᱟ ᱠᱚᱜᱮ ᱢᱮᱱ ᱠᱟᱛᱮ ᱟᱯᱮ ᱥᱟᱱᱟᱢ ᱠᱚ ᱥᱮᱞᱮᱫᱚᱜ ᱞᱟᱹᱜᱤᱫ ᱥᱟᱨᱦᱟᱣ᱾ ᱥᱟᱶᱛᱮ ᱫᱚ ᱫᱷᱚᱱᱚᱱᱡᱚᱭ ᱠᱩᱢᱟᱝ ᱛᱤᱠᱤᱱ ᱟᱨ ᱱᱟᱣᱟ ᱯᱮᱲᱟ ᱡᱟᱦᱟᱸ ᱥᱮᱴᱮᱨ ᱟᱠᱟᱱᱟ ᱠᱤᱱ ᱥᱚᱢᱟᱭ ᱵᱟᱹᱵᱩ ᱛᱤᱠᱤᱱ, ᱩᱱᱠᱤᱱᱟᱜ ᱡᱟᱦᱟᱸ ᱛᱟᱦᱟᱸ ᱛᱟᱦᱟᱸ ᱛᱟᱦᱮᱸ ᱞᱮᱱᱟ, ᱟᱹᱰᱤ ᱜᱮ ᱢᱚᱡᱽ ᱟᱠᱟᱱᱟ᱾ ᱵᱟᱠᱚ ᱢᱮᱱᱟ, ᱱᱚᱣᱟ ᱫᱚ ᱵᱟᱱᱟ ᱦᱚᱲ ᱨᱮᱱᱟᱜ ᱵᱟᱠᱚ ᱢᱮᱱᱟ, ᱠᱚᱲᱟ ᱯᱟᱦᱴᱟ ᱠᱷᱚᱱ ᱠᱤᱱ ᱨᱤᱯᱨᱮᱡᱮᱱᱴ ᱟᱠᱟᱫ, ᱟᱫᱚ ᱟᱹᱰᱤ ᱟᱹᱰᱤ ᱥᱟᱨᱦᱟᱣ ᱵᱟᱱᱟ ᱦᱚᱲ ᱜᱮ ᱱᱟᱜ᱾ ᱟᱨ ᱚᱱᱟ ᱠᱳᱴᱟ ᱫᱚ ᱯᱩᱨᱟᱹᱣ ᱟᱠᱟᱱᱟ ᱚᱱᱟ ᱨᱮᱜᱮ ᱱᱟᱜ, ᱢᱮᱱ ᱞᱮᱠᱷᱟᱱ᱾ ᱮᱠᱪᱩᱭᱮᱞᱤ ᱱᱚᱣᱟ ᱡᱚᱠᱷᱚᱱ ᱥᱮᱨᱮᱧ ᱯᱷᱟர்ᱥᱴ ᱞᱤᱧ ᱟᱸᱡᱚᱢ ᱠᱮᱜᱼᱟ, ᱡᱚᱠᱷᱚᱱ ᱩᱱᱤ ᱫᱮᱠᱷᱟᱣᱟᱫ ᱞᱤᱧᱟᱭ, ᱵᱟᱝᱟ ᱱᱚᱣᱟ ᱥᱮᱨᱮᱧ ᱢᱤᱫᱴᱟᱝ ᱱᱚᱣᱟ ᱯᱨᱳᱜᱨᱟᱢ ᱨᱮ ᱢᱮᱱᱟᱜᱼᱟ᱾ ᱮᱠᱪᱩᱭᱮᱞᱤ ᱱᱚᱣᱟ ᱥᱮᱨᱮᱧ ᱨᱮᱱᱟᱜ ᱟᱹᱰᱤ ᱵᱮᱠᱜᱨᱟᱣᱩᱱᱰ, ᱟᱹᱰᱤ ᱢᱟᱨᱮ ᱥᱮᱨᱮᱧ ᱠᱟᱱᱟ ᱱᱚᱣᱟ᱾ ᱟᱞᱮ ᱡᱚᱠᱷᱚᱱ ᱟᱹᱛᱩ ᱫᱤᱥᱚᱢ ᱨᱮ ᱛᱟᱦᱮᱸ ᱥᱚᱢᱚᱭ ᱠᱚ, ᱜᱤᱫᱽᱨᱟᱹ ᱥᱚᱢᱚᱭ ᱠᱷᱚᱱ ᱦᱚᱸ ᱡᱚᱠᱷᱚᱱ ᱥᱮᱬᱟ ᱦᱚᱲ ᱠᱚ, ᱟᱛᱳ ᱨᱮᱱ ᱦᱟᱯᱲᱟᱢ ᱠᱚ ᱡᱚᱠᱷᱚᱱ ᱜᱟᱹᱭ ᱡᱟᱜᱟᱣ ᱠᱚᱠᱚ ᱪᱟᱞᱟᱜ ᱛᱟᱦᱮᱱ, ᱟᱫᱚ ᱜᱤᱫᱽᱨᱟᱹ ᱛᱚ ᱮᱱᱠᱷᱟᱱ ᱛᱟᱭᱚᱢ ᱛᱟᱭᱚᱢ ᱛᱮᱞᱮ ᱯᱟᱸᱡᱟ ᱠᱟᱠᱚ ᱛᱟᱦᱮᱱ ᱩᱱᱠᱩ᱾ ᱟᱫᱚ ᱩᱱᱠᱩ ᱡᱚᱛᱚ ᱩᱱ ᱥᱚᱢᱚᱭ ᱠᱷᱚᱱᱞᱤᱧ ᱟᱸᱡᱚᱢ ᱟᱠᱟᱫ ᱠᱚᱣᱟ, ᱱᱚᱣᱟ ᱥᱮᱨᱮᱧ ᱠᱚ ᱟᱹᱰᱤ ᱡᱳᱨ ᱠᱚ ᱥᱮᱨᱮᱧᱟ᱾ ᱱᱚᱣᱟ ᱫᱚ ᱟᱹᱰᱤ ᱯᱷᱮᱢᱟᱥ ᱥᱮᱨᱮᱧ ᱠᱟᱱᱟ, ᱟᱵᱚ ᱱᱚᱣᱟ ᱥᱚᱦᱨᱟᱭ ᱨᱮᱱᱟᱜ ᱫᱚ ᱟᱹᱰᱤ ᱧᱩᱛᱩᱢᱟᱱ ᱥᱮᱨᱮᱧ ᱠᱟᱱᱟ᱾ ᱩᱱ ᱥᱚᱢᱚᱭ ᱠᱷᱚᱱᱞᱤᱧ ᱟᱸᱡᱚᱢ ᱟᱠᱟᱫᱼᱟ᱾ ᱟᱫᱚ ᱚᱱᱟ ᱛᱟᱦᱟᱸ ᱨᱮ ᱛᱟᱦᱟᱸ ᱱᱟ ᱡᱚᱠᱷᱚᱱ ᱠᱚ ᱮᱦᱚᱵᱟ, ᱟᱫᱚ ᱟᱞᱮ ᱜᱤᱫᱽᱨᱟᱹ ᱦᱚᱸ ᱩᱱ ᱥᱚᱢᱚᱭ ᱠᱷᱚᱱᱟᱜ ᱜᱮ, ᱟᱫᱚ ᱱᱚᱣᱟ ᱛᱮᱞᱮ ᱠᱷᱟᱹᱞᱤ ᱛᱟᱦᱟᱸ ᱨᱮ ᱛᱟᱦᱟᱸ ᱨᱮ ᱛᱟᱦᱮᱱᱟᱞᱮ᱾ ᱟᱫᱚ ᱚᱱᱟ ᱤᱭᱟᱹᱛᱮ ᱱᱚᱣᱟ ᱥᱮᱨᱮᱧ ᱨᱮᱱᱟᱜ ᱟᱹᱰᱤ ᱟᱹᱞᱤᱧᱟᱜ ᱢᱮᱢᱳᱨᱤ ᱢᱮᱱᱟᱜᱼᱟ ᱱᱚᱣᱟ ᱥᱮᱨᱮᱧ ᱤᱭᱟᱹᱛᱮ᱾ ᱛᱚ ᱟᱵᱚ ᱛᱟᱞᱟᱨᱮ ᱱᱤᱛᱚᱜ ᱜᱮ ᱱᱟᱣᱟ ᱠᱤᱱ ᱡᱚᱭᱮᱱ ᱟᱠᱟᱫᱼᱟ, ᱥᱳᱱᱟᱢᱟᱱᱤ ᱦᱮᱢᱵᱨᱚᱢ, ᱞᱤᱞᱤ ᱢᱟᱹᱭ ᱛᱤᱠᱤᱱ᱾ ᱩᱱᱠᱤᱱ ᱦᱚᱸ ᱥᱟᱹᱜᱩᱱ ᱫᱟᱨᱟᱢ᱾ ᱩᱱᱠᱤᱱᱟᱜ ᱠᱟᱹᱢᱤ ᱛᱟᱦᱮᱸ ᱠᱟᱱᱛᱮ ᱞᱮᱴ ᱮᱱᱟ ᱠᱤᱱ᱾ ᱦᱮᱸ, ᱡᱚᱦᱟᱨ᱾ ᱡᱚᱦᱟᱨ ᱜᱮ᱾ ᱡᱚᱦᱟᱨ ᱜᱮ ᱡᱚᱛᱚ ᱠᱚ᱾ ᱡᱚᱦᱟᱨ ᱜᱮ, ᱡᱚᱦᱟᱨ᱾ ᱞᱤᱞᱤ ᱢᱟᱹᱭ, ᱥᱟᱹᱜᱩᱱ ᱫᱟᱨᱟᱢ᱾ ᱟᱨ ᱱᱚᱰᱮ ᱥᱮᱴᱮᱨ ᱟᱠᱟᱱ ᱥᱟᱱᱟᱢ ᱠᱚᱜᱮ ᱟᱹᱵᱤᱱᱟᱜ ᱠᱷᱟᱴᱚ ᱢᱟᱪᱷᱟᱛᱮ ᱩᱯᱨᱩᱢ ᱞᱟᱹᱭ ᱧᱚᱜ ᱯᱮ᱾ ᱟᱪᱪᱷᱟ, ᱡᱚᱛᱚ ᱠᱚᱜᱮ ᱡᱚᱦᱟᱨ᱾ ᱟᱨ ᱱᱚᱰᱮ ᱠᱳᱞᱠᱟᱛᱟ ᱨᱮ ᱱᱤᱛᱚᱜ ᱢᱤᱱᱟᱹᱧᱟ ᱱᱟᱜ᱾ ᱟᱨ ᱦᱟᱡᱵᱮᱱᱰ ᱛᱟᱹᱠᱤᱱ ᱫᱚ ᱵᱤᱡᱚᱭ ᱢᱟᱹᱡᱷᱤ, ᱩᱱᱠᱤᱱ ᱤᱭᱩᱠᱮ ᱨᱮ ᱱᱤᱛᱚᱜ ᱢᱮᱱᱟᱜ ᱠᱤᱱᱟ, ᱮᱰᱤᱱᱵᱨᱟ ᱨᱮ᱾ ᱩᱱᱠᱤᱱ ᱦᱚᱸᱠᱤᱱ ᱡᱚᱭᱮᱱᱟ ᱱᱟᱜ ᱠᱤᱪᱷᱩ ᱴᱟᱭᱤᱢ ᱯᱚᱨᱮ᱾ ᱟᱨ ᱟᱞᱮᱭᱟᱜ ᱟᱹᱛᱩ ᱢᱟ ᱦᱩᱭᱩᱜ ᱠᱟᱱᱟ ᱪᱟᱺᱜᱩᱣᱟ, ᱢᱚᱭᱩᱨᱵᱷᱚᱸᱡᱽ ᱨᱮ, ᱳᱰᱤᱥᱟ᱾ ᱟᱨ ᱱᱤᱛᱚᱜ ᱤᱧ ᱢᱟ IOCL ᱨᱮ ᱠᱟᱹᱢᱤᱭᱟᱹᱧ, ᱱᱚᱰᱮ ᱠᱳᱞᱠᱟᱛᱟ ᱨᱮ ᱯᱳᱥᱴᱤᱝ ᱟᱠᱟᱱᱟᱹᱧ᱾ ᱟᱨ ᱡᱟᱶᱟᱭ ᱢᱮᱱᱟᱭᱟ TCS ᱨᱮ᱾ ᱟᱨ ᱱᱩᱠᱤᱱ ᱱᱟ ᱦᱟᱧᱦᱟᱨ ᱟᱭᱳ ᱵᱟᱵᱟ ᱛᱟᱹᱠᱤᱱ ᱱᱟᱦᱟᱜ ᱤᱧ ᱥᱟᱞᱟᱜ ᱠᱤᱱ ᱛᱟᱦᱮᱱ ᱠᱟᱱᱟ᱾ ᱟᱹᱞᱤᱧᱟᱜ ᱧᱩᱛᱩᱢ ᱫᱚ ᱱᱟᱦᱟᱜ ᱠᱨᱤᱥᱱᱚ ᱪᱚᱱᱫᱨᱚ ᱢᱟᱹᱡᱷᱤ᱾ ᱢᱟᱹᱡᱷᱤ ᱞᱮ ᱚᱞᱟ, ᱟᱫᱚ ᱥᱚᱨᱮᱱ ᱠᱟᱱᱟ ᱵᱚ ᱟᱵᱚ ᱥᱟᱱᱛᱟᱲᱤ ᱦᱤᱥᱟᱹᱵ ᱛᱮᱫᱚ ᱱᱟᱦᱟᱜ᱾ ᱟᱫᱚ ᱥᱚᱨᱦᱟᱭ ᱛᱮᱦᱮᱧ ᱟᱯᱮ ᱛᱟᱵᱚᱱ ᱚᱱᱟ ᱫᱤᱥᱚᱢ ᱨᱮ ᱥᱮᱱ ᱠᱟᱛᱮ ᱯᱮ ᱮᱨᱮᱧᱡᱽ ᱟᱠᱟᱫᱼᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱟᱯᱮ ᱥᱟᱞᱟᱜ ᱧᱮᱯᱮᱞ ᱦᱚᱸ᱾ ᱟᱨ ᱱᱚᱝᱠᱟ ᱜᱮ ᱟᱯᱮ ᱯᱮ ᱮᱦᱚᱵ ᱟᱠᱟᱫ, ᱢᱟᱱᱮ ᱱᱤᱛᱚᱜ ᱫᱚ ᱦᱟᱸᱜ ᱪᱟᱹᱞᱩ ᱜᱮ ᱛᱟᱦᱮᱱ ᱞᱮᱠᱟ ᱵᱩᱡᱷᱟᱹᱜ ᱠᱟᱱᱟ᱾ ᱟᱨ ᱟᱞᱮ ᱢᱟ ᱱᱚᱣᱟ ᱫᱤᱥᱚᱢ ᱞᱮ ᱛᱟᱦᱮᱱ ᱠᱟᱱ ᱜᱮᱭᱟ, ᱡᱚᱛᱚ ᱟᱞᱮ ᱢᱟ ᱢᱟᱱᱮ ᱨᱟᱹᱥᱠᱟᱹ ᱨᱮᱞᱮ ᱩᱱᱩᱢ ᱟᱠᱟᱱ ᱞᱮᱠᱟ, ᱵᱟᱞᱮ ᱵᱩᱡᱷᱟᱹᱣ ᱧᱟᱢ ᱫᱟᱲᱮᱭᱟᱜ ᱠᱟᱱᱟ᱾ ᱟᱯᱮ ᱜᱮ ᱰᱷᱮᱨ ᱫᱚᱯᱮ ᱵᱩᱡᱷᱟᱹᱣᱮᱫᱼᱟ ᱱᱟᱦᱟᱜ, ᱠᱚᱢ ᱵᱮᱥᱤ, ᱢᱟᱱᱮ ᱠᱚᱢᱚᱜ ᱠᱟᱱᱟ ᱯᱮ, ᱵᱟᱝᱠᱷᱟᱱ ᱯᱮ ᱰᱷᱮᱨᱚᱜ ᱠᱟᱱᱟ, ᱚᱱᱟ ᱫᱚ ᱟᱯᱮ ᱜᱮᱯᱮ ᱴᱷᱤᱠᱟᱹᱭᱮᱫᱼᱟ᱾ ᱠᱤᱱᱛᱩ ᱟᱞᱮ ᱢᱟ ᱟᱹᱰᱤ ᱨᱟᱹᱥᱠᱟᱹ ᱜᱮᱞᱮ ᱵᱩᱡᱷᱟᱹᱣᱮᱫᱼᱟ, ᱟᱯᱮᱭᱟᱜ ᱮᱨᱮᱧᱡᱽᱢᱮᱱᱴ ᱧᱮᱞ ᱠᱟᱛᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱟᱨ ᱱᱚᱣᱟ ᱥᱚᱨᱦᱟᱭ ᱤᱫᱤ ᱠᱟᱛᱮ ᱢᱟ ᱟᱵᱚ ᱢᱟᱱᱮ ᱱᱤᱛᱚᱝ ᱡᱟᱦᱟᱸ ᱞᱮᱵᱮᱞ ᱨᱮᱱ ᱦᱚᱲ ᱠᱟᱱᱟ ᱵᱚᱱ, ᱡᱚᱛᱚ ᱜᱮ ᱢᱚᱴᱟᱢᱩᱴᱤ ᱟᱵᱚ ᱵᱚᱱ ᱵᱩᱡᱷᱟᱹᱣ ᱧᱟᱢ ᱟᱠᱟᱫ᱾ ᱯᱨᱚᱛᱷᱚᱢ ᱦᱤᱞᱳᱜ ᱫᱚ ᱦᱩᱭᱩᱜ ᱠᱟᱱᱟ ᱜᱚᱴ ᱵᱚᱸᱜᱟ, ᱢᱟᱱᱮ ᱩᱢ ᱱᱟᱲᱠᱟ, ᱩᱢ ᱤᱭᱟᱹ ᱦᱤᱞᱳᱜ, ᱩᱢᱩᱜ ᱫᱤᱱ ᱠᱟᱱᱟ᱾ ᱤᱱᱟᱹ ᱦᱤᱞᱳᱜ ᱫᱚ ᱢᱟᱱᱮ ᱰᱟᱝᱨᱤ ᱠᱚ ᱡᱟᱦᱟᱸᱭ ᱜᱮ ᱢᱮᱱᱟᱜ ᱠᱚᱣᱟ, ᱩᱱᱠᱩ ᱵᱚᱱ ᱩᱢ ᱠᱚᱣᱟ᱾ ᱛᱟᱨᱟᱥᱤᱧ ᱵᱮᱲᱟ ᱩᱱᱠᱩ ᱫᱚ ᱦᱟᱸᱜ ᱠᱚᱲᱟ ᱪᱮᱫ ᱠᱚ ᱵᱟᱝ, ᱤᱱᱟᱹ ᱦᱤᱞᱳᱜ ᱜᱚᱴ ᱵᱚᱸᱜᱟ ᱛᱚ, ᱤᱱᱟᱹ ᱦᱤᱞᱳᱜ ᱜᱚᱴ ᱵᱚᱸᱜᱟ ᱫᱚ ᱢᱟᱱᱮ ᱚᱲᱟᱜ ᱠᱷᱚᱱ ᱡᱟᱦᱟᱸᱭ ᱜᱮ, ᱚᱲᱟᱜ ᱚᱲᱟᱜ ᱡᱟᱦᱟᱸᱭ ᱜᱮ ᱢᱮᱱᱟᱜ ᱠᱚᱣᱟ, ᱡᱚᱛᱚ ᱚᱲᱟᱜ ᱠᱷᱚᱱ ᱢᱤᱫᱴᱟᱝ ᱵᱩᱥᱟᱹᱜ ᱠᱚ ᱤᱫᱤ ᱠᱚᱣᱟ᱾ ᱚᱸᱰᱮ ᱩᱱᱠᱩ ᱩᱴᱷᱟᱹᱣ ᱠᱟᱛᱮ ᱪᱟᱣᱞᱮ ᱠᱚ ᱤᱫᱤᱭᱟ, ᱢᱟᱱᱮ ᱤᱱᱟᱹ ᱦᱤᱞᱳᱜ ᱜᱮ ᱩᱱᱠᱩ ᱜᱮ ᱦᱟᱸᱜ ᱠᱚ ᱩᱴᱷᱟᱹᱣ ᱤᱫᱤᱭᱟᱠᱚ᱾ ᱟᱨ ᱩᱱᱠᱩ ᱡᱟᱦᱟᱸᱭ ᱵᱚᱸᱜᱟᱭᱟᱭ, ᱱᱟᱭᱠᱮ ᱵᱚᱱ ᱢᱮᱛᱟᱭ ᱠᱟᱱᱟ, ᱩᱱᱤ ᱤᱱᱟᱹ ᱢᱟᱱᱮ ᱱᱤᱝᱠᱟᱹ ᱵᱟᱹᱥᱭᱟᱹᱢ ᱵᱮᱲᱟ ᱦᱩᱭᱮᱱ ᱠᱷᱟᱱ ᱜᱮ ᱩᱱᱤ ᱦᱚᱸ ᱚᱱᱠᱟ ᱥᱟᱡᱟᱣ ᱥᱟᱯᱲᱟᱣ ᱠᱟᱛᱮ ᱩᱱᱤ ᱦᱚᱸ ᱜᱚᱴ ᱴᱟᱺᱰᱤ ᱛᱮ ᱥᱮᱱᱚᱜᱼᱟ᱾ ᱤᱱᱟᱹ ᱦᱤᱞᱳᱜ ᱫᱚ ᱡᱟᱦᱮᱨ ᱫᱚ ᱵᱟᱠᱚ ᱵᱚᱸᱜᱟᱭᱟ, ᱜᱚᱴ ᱨᱮᱠᱚ ᱵᱚᱸᱜᱟᱭᱟ᱾ ᱡᱟᱦᱮᱨ ᱨᱮ ᱰᱟᱝᱨᱤ ᱟᱵᱚ ᱵᱚᱱ ᱟᱲᱟᱜ ᱡᱟᱣᱨᱟ ᱠᱚᱣᱟ, ᱚᱱᱠᱟᱱ ᱡᱟᱭᱜᱟ ᱨᱮ ᱚᱸᱰᱮ ᱫᱚ ᱵᱚᱸᱜᱟ ᱦᱩᱭᱩᱜᱼᱟ᱾ ᱟᱨ ᱱᱚᱣᱟ ᱫᱚ ᱱᱚᱝᱠᱟ ᱠᱚ ᱢᱮᱱᱟ ᱡᱮ ᱱᱩᱠᱩ ᱟᱵᱚᱨᱤᱱ ᱤᱭᱟᱹ ᱱᱟᱦᱟᱜ ᱰᱟᱝᱨᱤ ᱠᱚ ᱢᱤᱫ ᱫᱷᱟᱣ ᱩᱥᱟᱹᱫ ᱞᱮᱱ ᱛᱟᱦᱮᱸᱫ ᱠᱚ, ᱢᱟᱱᱮ ᱚᱱᱠᱟ ᱠᱟᱹᱢᱤ ᱠᱚ ᱮᱢᱟᱱ ᱠᱚ ᱟᱹᱰᱤ ᱡᱳᱨ ᱠᱚ ᱡᱟᱸᱠ ᱠᱮᱫ ᱠᱚᱣᱟ ᱟᱵᱚᱨᱤᱱ ᱦᱚᱲ ᱠᱚᱜᱮ, ᱠᱤᱱᱛᱩ ᱞᱟᱥᱴ ᱨᱮ ᱛᱟᱭᱚᱢ ᱩᱱᱠᱩ ᱠᱚ ᱢᱮᱱᱮᱫᱼᱟ, "ᱟᱞᱮ ᱫᱚ ᱱᱩᱠᱩ ᱥᱟᱞᱟᱜ ᱫᱚ ᱵᱟᱞᱮ ᱛᱟᱦᱮᱱᱟ᱾" ᱛᱚ ᱢᱟᱨᱟᱝ ᱵᱩᱨᱩᱭ ᱢᱮᱛᱟᱫ ᱠᱚ ᱛᱟᱦᱮᱸᱫ, "ᱟᱯᱮ ᱫᱚ ᱟᱯᱮ ᱟᱯᱮ ᱛᱮᱜᱮ ᱟᱹᱯᱟᱹᱥᱩᱞ ᱯᱮ, ᱱᱩᱠᱩ ᱰᱟᱝᱨᱤ ᱟᱨ ᱦᱚᱲ ᱟᱯᱮ ᱟᱯᱮ ᱜᱮ ᱟᱹᱯᱟᱹᱥᱩᱞᱚᱜ ᱯᱮ", ᱚᱱᱠᱟ ᱩᱱᱠᱩ ᱫᱚᱭ ᱢᱮᱛᱟᱫ ᱠᱚ ᱛᱟᱦᱮᱸᱫ᱾ ᱠᱤᱱᱛᱩ ᱱᱩᱠᱩ ᱦᱚᱲ ᱵᱟᱠᱚ ᱢᱟᱱᱟᱣ ᱞᱮᱱᱟ, ᱵᱟᱠᱚ ᱵᱩᱡᱷᱟᱹᱣ ᱞᱮᱱᱟ, ᱩᱱᱠᱩ ᱠᱚ ᱥᱚᱠᱛᱚ ᱠᱚ ᱠᱷᱟᱴᱟᱣ ᱠᱮᱫ ᱠᱚᱣᱟ, ᱵᱮᱥ ᱵᱟᱠᱚ ᱡᱚᱢ ᱧᱩ ᱦᱚᱸ ᱵᱟᱠᱚ ᱮᱢᱟᱫ ᱠᱚᱣᱟ, ᱩᱢ ᱟᱹᱨᱩᱵ ᱠᱚᱦᱚᱸ ᱵᱟᱠᱚ ᱟᱹᱨᱩᱵ ᱞᱮᱫ ᱠᱚᱣᱟ᱾ ᱚᱱᱠᱟᱛᱮ ᱟᱹᱲᱤᱥ ᱮᱱᱟ ᱠᱚ, ᱛᱟᱭᱚᱢ ᱠᱚ ᱧᱤᱨ ᱮᱱᱟ᱾ ᱧᱤᱨ ᱮᱱ ᱠᱷᱟᱱ ᱠᱚ ᱛᱟᱭᱚᱢ ᱱᱩᱠᱩ ᱟᱹᱰᱤ ᱡᱳᱨ ᱠᱚ ᱢᱩᱥᱠᱤᱞ ᱮᱱᱟ, ᱱᱩᱠᱩ ᱦᱚᱲ ᱦᱚᱸ ᱠᱟᱹᱢᱤ ᱠᱚᱨᱮ ᱟᱹᱰᱤ ᱡᱳᱨ ᱠᱚ ᱚᱥᱩᱵᱤᱫᱷᱟ, ᱪᱟᱥᱵᱟᱥ ᱠᱚᱨᱮ ᱟᱹᱰᱤ ᱡᱳᱨ ᱠᱚ ᱚᱥᱩᱵᱤᱫᱷᱟ ᱮᱱᱟ᱾ ᱛᱟᱭᱚᱢ ᱞᱟᱥᱴ ᱨᱮ ᱪᱮᱫ ᱠᱚ ᱪᱤᱠᱟᱹ ᱠᱮᱫᱟ, ᱢᱟᱨᱟᱝ ᱵᱩᱨᱩ ᱟᱨᱦᱚᱸ ᱠᱚ ᱦᱚᱦᱚ ᱟᱫᱮᱭᱟ᱾ ᱩᱱᱤ ᱴᱷᱮᱱ ᱠᱚ ᱱᱮᱦᱚᱨ ᱮᱱᱟ, ᱡᱚᱦᱟᱨ ᱮᱱᱟ ᱠᱚ, ᱢᱟᱱᱮ, "ᱟᱞᱮ ᱞᱮ ᱵᱷᱩᱞ ᱟᱠᱟᱫ ᱯᱟᱞᱮ, ᱟᱞᱮ ᱢᱟ ᱱᱩᱠᱩ ᱠᱚ ᱵᱟᱹᱜᱤᱭᱟᱫ ᱞᱮᱭᱟ, ᱮᱱᱠᱷᱟᱱ ᱪᱮᱫ ᱪᱤᱠᱟ ᱦᱩᱭᱩᱜᱼᱟ, ᱟᱢᱜᱮ ᱩᱯᱟᱹᱭ ᱞᱟᱹᱭ ᱟᱞᱮ ᱢᱮ᱾" ᱩᱱᱤ ᱢᱮᱱᱟᱭ ᱡᱮ, "ᱴᱷᱤᱠ ᱜᱮᱭᱟ, ᱤᱧᱤᱧ ᱵᱩᱡᱷᱟᱹᱣ ᱵᱤᱰᱟᱹᱣ ᱠᱚᱣᱟ, ᱡᱩᱫᱤ ᱠᱚ ᱵᱩᱡᱷᱟᱹᱣ ᱠᱷᱟᱱ ᱢᱟ ᱦᱟᱸᱜ ᱤᱧ ᱟᱹᱜᱩ ᱨᱩᱣᱟᱹᱲ ᱠᱚᱯᱮᱭᱟ᱾" ᱚᱱᱠᱟᱛᱮ ᱩᱱᱤ ᱞᱤᱴᱟᱹ ᱜᱚᱸᱥᱟᱭ ᱥᱮᱱ ᱮᱱᱟᱭ, ᱩᱱᱤ ᱡᱚᱛᱚ ᱟᱠᱚ ᱚᱱᱠᱟᱭ ᱵᱩᱡᱷᱟᱹᱣ ᱵᱟᱲᱟ ᱠᱮᱫ ᱠᱚᱣᱟ᱾ ᱵᱩᱡᱷᱟᱹᱣ ᱠᱟᱛᱮ ᱱᱟᱦᱟᱜ ᱱᱩᱭ ᱡᱟᱦᱟᱸ ᱦᱤᱞᱳᱜ ᱜᱚᱴ ᱵᱚᱱ ᱵᱚᱸᱜᱟᱭᱮᱫᱼᱟ, ᱤᱱᱟᱹ ᱦᱤᱞᱳᱜ ᱫᱚ ᱩᱱᱠᱩ ᱱᱟᱦᱟᱜ ᱦᱮᱡ ᱟᱹᱜᱩ ᱠᱚᱣᱟ ᱢᱮᱱᱛᱮ ᱢᱮᱛᱟᱜ, ᱟᱡᱟᱜ ᱢᱮᱱ ᱦᱤᱥᱟᱹᱵ ᱫᱚ ᱱᱟᱦᱟᱜ᱾ ᱟᱫᱚ ᱚᱱᱟ ᱦᱤᱞᱳᱜ ᱜᱮ ᱟᱵᱚ ᱫᱚ ᱚᱱᱟ ᱪᱤᱠᱟ ᱵᱚᱱ ᱜᱚᱴ ᱵᱚᱱ ᱵᱚᱸᱜᱟᱭᱟ, ᱡᱮ ᱤᱱᱟᱹ ᱦᱤᱞᱳᱜ ᱚᱸᱰᱮ ᱵᱚᱱ ᱫᱟᱨᱟᱢ ᱠᱚᱣᱟ ᱜᱚᱴ ᱨᱮ᱾ ᱟᱹᱜᱩ ᱠᱮᱫ ᱠᱚᱣᱟ ᱚᱱᱟ ᱜᱚᱴ ᱛᱮ᱾ ᱜᱚᱴ ᱨᱮ ᱱᱩᱠᱩ ᱠᱚ ᱚᱸᱰᱮ ᱠᱚ ᱵᱚᱸᱜᱟ ᱵᱟᱲᱟ ᱟᱠᱟᱜᱼᱟ, ᱮᱢᱟᱱ ᱟᱠᱟᱜᱼᱟ᱾ ᱢᱮᱱᱟ ᱠᱚ, ᱪᱮᱫ ᱞᱮᱠᱟᱨᱮ ᱱᱚᱰᱮ ᱟᱵᱚ ᱵᱚᱱ ᱴᱷᱤᱠᱟᱹᱭᱟ ᱱᱟᱦᱟᱜ ᱚᱠᱚᱭ ᱠᱟᱱᱟ ᱠᱚ, ᱦᱮᱡ ᱠᱟᱱᱟ ᱠᱚ ᱵᱟᱝ ᱠᱟᱱᱟ ᱠᱚ? ᱟᱨ ᱩᱱᱠᱩ ᱠᱚ ᱢᱮᱱᱟ, "ᱟᱞᱮ ᱫᱚ ᱵᱟᱞᱮ ᱥᱮᱱᱚᱜ" ᱠᱚ ᱢᱮᱱᱟ᱾ ᱟᱪᱪᱷᱟ, ᱱᱩᱠᱩ ᱫᱚ ᱟᱨᱦᱚᱸ ᱠᱚ ᱫᱟᱞ ᱞᱮᱭᱟ, ᱯᱟᱪᱷᱮ ᱠᱚ ᱡᱚᱢ ᱞᱮᱭᱟ, ᱚᱱᱠᱟ ᱢᱟᱱᱮ ᱠᱚ ᱢᱮᱱᱟ᱾ ᱮᱱᱠᱷᱟᱱ ᱩᱱᱤ ᱢᱮᱛᱟ ᱠᱟᱱᱟᱭ, "ᱫᱮᱞᱟ ᱟᱯᱮ ᱚᱸᱰᱮ ᱜᱮ ᱠᱤᱨᱤᱭᱟᱹᱧ ᱦᱟᱛᱟᱣ ᱦᱚᱪᱚ ᱯᱮᱭᱟ, ᱢᱟᱱᱮ ᱚᱸᱰᱮ ᱥᱚᱯᱚᱛ ᱤᱧ ᱦᱟᱛᱟᱣ ᱦᱚᱪᱚ ᱯᱮᱭᱟ ᱡᱮ ᱟᱯᱮ ᱱᱚᱝᱠᱟ ᱱᱚᱝᱠᱟ ᱵᱟᱠᱚ ᱠᱚᱨᱟᱣ ᱦᱚᱪᱚ ᱯᱮᱭᱟ, ᱟᱨ ᱟᱯᱮ ᱦᱚᱸ ᱚᱸᱰᱮ ᱯᱮ ᱛᱟᱦᱮᱱᱟ᱾ ᱚᱱᱠᱟᱛᱮ ᱛᱟᱭᱚᱢ ᱩᱱᱠᱩ ᱜᱚᱴ ᱵᱚᱸᱜᱟ ᱦᱤᱞᱳᱜ ᱫᱚ ᱟᱹᱜᱩ ᱠᱮᱫ ᱠᱚᱣᱟᱭ, ᱟᱹᱜᱩ ᱠᱟᱛᱮ ᱢᱟᱱᱮ ᱟᱵᱚ ᱡᱟᱦᱟᱸ ᱵᱤᱞᱤ ᱠᱷᱚᱱ ᱦᱟᱸᱜ ᱯᱨᱚᱛᱷᱚᱢ ᱡᱟᱦᱟᱸ ᱠᱤᱱ ᱡᱚᱱᱢᱚ ᱞᱮᱱᱟ, ᱩᱱᱠᱤᱱ ᱜᱮ ᱚᱱᱟ ᱤᱭᱟᱹ ᱫᱚᱠᱚ, ᱢᱟᱱᱮ ᱚᱱᱟ ᱵᱚᱸᱜᱟ ᱛᱷᱟᱱ ᱨᱮ ᱚᱱᱟ ᱠᱚ ᱫᱚᱲᱚᱢ ᱠᱮᱫᱟ᱾ ᱢᱮᱱᱟ ᱠᱚ, ᱡᱩᱫᱤ ᱟᱞᱮ ᱱᱚᱝᱠᱟ ᱵᱟᱹᱲᱤᱡ ᱞᱮ ᱠᱟᱹᱢᱤᱭᱟ, ᱮᱱᱠᱷᱟᱱ ᱫᱚ ᱛᱮᱦᱮᱧ ᱜᱮ ᱫᱟ ᱱᱚᱣᱟ ᱟᱞᱮ ᱡᱟᱦᱟᱸ ᱠᱷᱚᱱ ᱞᱮ ᱡᱚᱱᱢᱚ ᱞᱮᱱᱟ, ᱚᱱᱟ ᱚᱲᱟᱜ ᱠᱚ ᱞᱮᱵᱮᱫ ᱯᱚᱥᱟᱜ ᱩᱛᱟᱹᱨ ᱠᱟᱜ ᱯᱮ᱾ ᱚᱱᱠᱟᱛᱮ ᱩᱱᱠᱩ ᱠᱚ ᱦᱮᱸ ᱢᱟᱱᱟᱣᱮᱱᱟ, ᱦᱮᱸ ᱠᱟᱛᱮ ᱠᱚ ᱦᱮᱡ ᱮᱱᱟ᱾ ᱦᱮᱡ ᱠᱟᱛᱮ ᱛᱟᱭᱚᱢ ᱚᱱᱮ ᱡᱚᱠᱷᱚᱱ ᱚᱸᱰᱮ ᱜᱚᱴ ᱨᱮᱠᱚ ᱵᱚᱸᱜᱟᱭᱟᱠᱚ, ᱩᱱ ᱡᱚᱦᱚᱜ ᱚᱱᱟ ᱵᱤᱞᱤ ᱫᱚᱠᱚ ᱞᱮᱵᱮᱫ ᱦᱚᱪᱚ ᱠᱚᱣᱟ ᱱᱮᱛᱟᱨ ᱦᱚᱸ᱾ ᱚᱱᱟ ᱦᱤᱥᱟᱹᱵ ᱛᱮ ᱱᱟᱦᱟᱜ ᱚᱱᱟ ᱫᱚᱠᱚ ᱤᱭᱟᱹᱭᱮᱫ ᱠᱟᱱᱟ᱾ ᱟᱨ ᱱᱩᱠᱩ ᱡᱟᱦᱟᱸᱭ ᱠᱚ ᱵᱚᱸᱜᱟᱭᱮᱫᱼᱟ, ᱩᱱ ᱩᱱᱠᱩ ᱚᱱᱟ ᱫᱚᱠᱚ ᱴᱷᱤᱠᱟᱹᱭᱟ ᱡᱮ ᱛᱮᱦᱮᱧ ᱫᱚ ᱱᱩᱭ ᱚᱲᱟᱜ ᱠᱷᱚᱱ ᱥᱟᱹᱜᱩᱱ ᱮᱦᱚᱵᱚᱜ ᱠᱟᱱᱟ᱾ ᱱᱩᱠᱩ ᱠᱚ ᱩᱱᱤ ᱜᱟᱹᱭ ᱫᱚᱠᱚ ᱥᱟᱵ ᱠᱟᱛᱮ ᱵᱮᱥ ᱴᱷᱤᱠ ᱟᱹᱨᱩᱵᱮᱭᱟ ᱠᱚ, ᱡᱟᱸᱜᱟ ᱠᱚ, ᱫᱮᱨᱮᱧ ᱠᱚᱨᱮ ᱠᱚ ᱡᱚᱦᱟᱨᱟ ᱠᱚ, ᱮᱢᱟᱱᱟᱭᱟ ᱠᱚ᱾ ᱚᱱᱠᱟ ᱠᱟᱛᱮ ᱩᱱᱤ ᱜᱩᱥᱤᱭᱟᱹ ᱡᱟᱦᱟᱸᱭ ᱱᱟᱦᱟᱜ ᱢᱟᱹᱞᱤᱠ ᱛᱟᱠᱚ, ᱩᱱᱤ ᱫᱚ ᱤᱱᱟᱹ ᱦᱤᱞᱳᱜ ᱠᱚ ᱜᱚᱜ ᱟᱹᱜᱩᱭᱮᱭᱟ ᱚᱸᱰᱮ ᱠᱷᱚᱱᱟᱜ ᱜᱚᱲᱟ ᱫᱷᱟᱹᱵᱤᱡ᱾ ᱟᱨ ᱚᱱᱮ ᱥᱴᱟᱨᱴ ᱮᱱᱟ ᱤᱱᱟᱹ ᱦᱤᱞᱳᱜ ᱠᱷᱚᱱ ᱫᱚ ᱩᱱᱤᱭᱟᱜ ᱜᱚᱲᱟ ᱠᱷᱚᱱ ᱱᱚᱜᱼᱚᱭ ᱡᱮ ᱡᱟᱜᱟᱣ ᱠᱚᱣᱟ ᱠᱚ ᱜᱚᱴᱟ ᱧᱤᱫᱟᱹ, ᱜᱚᱴᱟ ᱧᱤᱫᱟᱹ ᱡᱟᱜᱟᱣ ᱞᱟᱹᱜᱤᱫ ᱚᱸᱰᱮ ᱠᱷᱚᱱ ᱠᱚ ᱥᱴᱟᱨᱴᱟ᱾ ᱛᱟᱭᱚᱢ ᱫᱚ ᱯᱮ ᱫᱷᱟᱣ, ᱢᱤᱫᱴᱟᱝ ᱧᱤᱫᱟᱹ ᱨᱮ ᱯᱮ ᱫᱷᱟᱣ ᱠᱚ ᱫᱟᱬᱟᱭᱟᱠᱚ᱾ ᱱᱚᱣᱟ ᱡᱟᱦᱟᱸ ᱦᱤᱞᱳᱜ ᱩᱢᱩᱜ ᱦᱤᱞᱳᱜ, ᱢᱟᱱᱮ ᱛᱮᱦᱮᱧ ᱦᱟᱸᱜ ᱜᱚᱴ ᱯᱩᱡᱟᱹ ᱦᱩᱭᱩᱜ ᱠᱟᱱᱟ, ᱚᱱᱟ ᱧᱤᱫᱟᱹ ᱜᱚᱴᱟ ᱫᱤᱱ, ᱟᱨ ᱫᱚᱥᱟᱨ ᱦᱤᱞᱳᱜ ᱫᱟᱠᱟᱭᱟᱵᱚᱱ, ᱚᱱᱟ ᱦᱤᱞᱳᱜ ᱜᱚᱴᱟ ᱫᱤᱱ, ᱟᱨ ᱟᱲᱟᱜ ᱠᱚ ᱦᱤᱞᱳᱜ ᱦᱟᱯ, ᱚᱱᱠᱟ ᱠᱟᱛᱮ ᱠᱚ ᱡᱟᱜᱟᱣ ᱠᱟᱛᱮ ᱠᱚ ᱫᱚᱦᱚ ᱠᱚᱣᱟ᱾ ᱱᱚᱜᱼᱚᱭ ᱡᱮ ᱫᱩᱣᱟᱹᱨ ᱫᱩᱣᱟᱹᱨ ᱡᱟᱦᱟᱸ ᱵᱚᱱ ᱤᱭᱟᱹᱭᱮᱫᱼᱟ, ᱠᱷᱩᱱᱴᱟᱹᱣ ᱫᱚ ᱵᱟᱝ ᱜᱮ, ᱵᱟᱹᱛᱤ ᱵᱚᱱ ᱞᱟᱜᱟᱣᱮᱫ ᱫᱚ, ᱚᱱᱟ ᱫᱚ ᱢᱟᱱᱮ ᱩᱱᱤ ᱪᱟᱸᱫᱚ ᱵᱚᱸᱜᱟ ᱦᱟᱸᱜ ᱡᱟᱦᱟᱸᱭ ᱤᱭᱟᱹᱭᱮᱫᱼᱟᱭ, ᱢᱮᱱᱟᱭ, "ᱤᱧ ᱧᱮᱞ ᱟᱹᱜᱩ ᱠᱚᱣᱟᱹᱧ, ᱟᱯᱮ ᱥᱟᱹᱨᱤᱜᱮ ᱱᱩᱠᱩ ᱯᱮ ᱵᱮᱵᱚᱦᱟᱨᱮᱫ ᱠᱚᱣᱟ ᱪᱮ ᱵᱟᱯᱮ ᱵᱮᱵᱚᱦᱟᱨᱮᱫ ᱠᱚᱣᱟ, ᱤᱧ ᱩᱱᱤᱧ ᱧᱮᱞ ᱟᱹᱜᱩ ᱠᱚᱣᱟ᱾" ᱚᱱᱟ ᱪᱤᱠᱟᱹ ᱢᱟᱱᱮ ᱵᱟᱹᱛᱤ ᱠᱚ ᱞᱟᱜᱟᱣ ᱠᱟᱜᱼᱟ ᱡᱚᱛᱚ ᱦᱚᱲᱟᱜ ᱜᱚᱲᱟ ᱨᱮ, ᱚᱱᱟ ᱫᱚ ᱡᱩᱞᱩᱜᱼᱟ᱾ ᱛᱤᱨᱮ ᱦᱤᱡᱩᱜᱼᱟ, ᱛᱤᱨᱮ ᱵᱟᱭ ᱦᱤᱡᱩᱜᱼᱟ, ᱚᱱᱟ ᱞᱟᱹᱜᱤᱫ ᱛᱮ ᱵᱟᱹᱛᱤ ᱫᱚᱠᱚ ᱡᱮᱨᱮᱫ ᱠᱟᱜᱼᱟ᱾ ᱟᱨ ᱱᱩᱠᱩ ᱦᱚᱸ ᱰᱟᱝᱨᱤ ᱠᱚᱫᱚ ᱡᱚᱛᱚ ᱮᱠᱫᱚᱢ ᱡᱟᱜᱟᱣ ᱠᱟᱛᱮ ᱠᱚ ᱫᱚᱦᱚ ᱠᱚᱣᱟ, ᱯᱮ ᱫᱷᱟᱣ ᱠᱚ ᱫᱟᱬᱟ ᱠᱚᱣᱟ, ᱛᱩᱢᱫᱟᱜ ᱴᱟᱢᱟᱠ ᱮᱢᱟᱱ ᱟᱛᱮ ᱦᱮᱡ ᱠᱟᱛᱮ ᱠᱚ, ᱫᱚᱥᱟᱨ ᱦᱤᱞᱳᱜ ᱫᱚ ᱢᱟᱱᱮ ᱵᱚᱸᱜᱟ ᱢᱟᱦᱟ ᱠᱟᱱᱟ ᱠᱚ, ᱫᱟᱠᱟᱭᱟᱵᱚᱱ ᱡᱟᱦᱟᱸ ᱦᱤᱞᱳᱜ, ᱚᱱᱟ ᱫᱚ ᱢᱤᱫ ᱜᱚᱲᱟ ᱨᱮᱠᱚ ᱵᱚᱸᱜᱟᱭᱟ᱾ ᱜᱚᱲᱟ ᱨᱮᱠᱚ ᱵᱚᱸᱜᱟᱭᱟ᱾ ᱚᱠᱚᱭ ᱠᱚᱫᱚ ᱵᱷᱤᱰᱤ ᱦᱚᱸᱠᱚ ᱵᱚᱸᱜᱟ ᱠᱚᱣᱟ, ᱚᱠᱚᱭ ᱫᱚ ᱥᱩᱠᱨᱤ ᱠᱚ ᱵᱚᱸᱜᱟ ᱠᱚᱣᱟ, ᱚᱱᱠᱟ ᱢᱮᱱᱟᱜᱼᱟ᱾ ᱡᱮ ᱡᱟᱦᱟᱸ ᱤᱭᱟᱹ ᱱᱟᱦᱟᱜ ᱟᱵᱚᱣᱟᱜ ᱯᱟᱹᱨᱤᱥ ᱢᱮᱱᱟᱜ ᱫᱚ, ᱚᱱᱟ ᱦᱤᱥᱟᱹᱵ ᱛᱮᱠᱚ ᱚᱱᱠᱟ ᱠᱚ ᱵᱚᱸᱜᱟ ᱠᱚᱣᱟ᱾ ᱟᱨ ᱡᱟᱦᱟᱸ ᱜᱮ ᱯᱮᱲᱟ ᱯᱨᱚᱵᱷᱩ ᱢᱮᱱᱟᱜ ᱠᱚᱣᱟ, ᱫᱮᱣ ᱵᱷᱟᱹᱜᱤᱱ, ᱩᱱᱠᱩ ᱤᱱᱟᱹ ᱦᱤᱞᱳᱜ ᱫᱚ ᱯᱩᱨᱟᱹ ᱠᱚ ᱱᱮᱣᱛᱟ ᱠᱚᱣᱟ ᱚᱱᱟ ᱤᱭᱟᱹ ᱨᱮᱫᱚ ᱡᱚᱢ ᱧᱩ ᱞᱟᱹᱜᱤᱫ᱾ ᱚᱱᱟ ᱪᱤᱠᱟᱹ ᱰᱷᱮᱨ ᱨᱟᱹᱥᱠᱟᱹ ᱨᱚᱢᱚᱡᱽ ᱫᱚ ᱵᱩᱡᱷᱟᱹᱜᱼᱟ ᱟᱹᱛᱩ ᱫᱤᱥᱚᱢ ᱫᱚ, ᱢᱟᱱᱮ ᱩᱱᱠᱩ ᱡᱚᱛᱚ ᱯᱮᱲᱟ ᱜᱷᱚᱨᱮ ᱜᱷᱚᱨᱮ ᱠᱚ ᱦᱤᱡᱩᱜᱼᱟ ᱛᱚ, ᱮᱱᱠᱷᱟᱱ ᱡᱚᱢ ᱧᱩ ᱩᱢᱩᱠ ᱛᱩᱢᱩᱠ ᱥᱮᱨᱮᱧ ᱩᱢᱩᱠ ᱚᱱᱟᱛᱮ ᱨᱟᱹᱥᱠᱟᱹ ᱫᱚ ᱰᱷᱮᱨ ᱫᱚ ᱵᱩᱡᱷᱟᱹᱜᱼᱟ᱾ ᱟᱲᱟᱜ ᱠᱚ ᱦᱤᱞᱳᱜ ᱢᱟ ᱛᱟᱭᱚᱢ ᱫᱚ ᱥᱮᱛᱟᱜ ᱠᱷᱚᱱ ᱜᱮ ᱱᱩᱠᱩ ᱠᱚᱲᱟ ᱠᱚᱫᱚ ᱦᱩᱲᱩ ᱡᱟᱦᱟᱸ ᱠᱚ ᱤᱭᱟᱹ ᱠᱟᱜᱼᱟ, ᱫᱷᱟᱣᱲᱟ ᱵᱚᱱ ᱢᱮᱛᱟᱜ ᱠᱟᱱᱟ, ᱵᱤᱸᱰᱟᱹ, ᱚᱱᱟ ᱠᱚ ᱤᱨ ᱟᱹᱜᱩᱭᱟ᱾ ᱤᱨ ᱠᱟᱛᱮ ᱩᱱᱠᱩ ᱞᱟᱹᱜᱤᱫ, ᱱᱩᱠᱩ ᱰᱟᱝᱨᱤ ᱠᱚ ᱞᱟᱹᱜᱤᱫ ᱚᱱᱟ ᱵᱟᱦᱟ ᱠᱚ ᱵᱮᱱᱟᱣᱟ, ᱫᱮᱨᱮᱧ ᱠᱚ ᱞᱟᱜᱟᱣᱟ, ᱜᱟᱹᱭ ᱠᱚ ᱞᱟᱹᱜᱤᱫ ᱢᱚᱞᱚᱝ ᱨᱮᱠᱚ ᱛᱚᱞ ᱠᱚᱣᱟ᱾ ᱤᱱᱟᱹ ᱦᱤᱞᱳᱜ ᱫᱚ ᱚᱱᱟ ᱪᱷᱟᱯ ᱪᱷᱩᱯ ᱵᱟᱲᱟ ᱧᱚᱜ ᱠᱟᱜ ᱠᱚ, ᱤᱭᱟᱹ ᱠᱚ, ᱵᱟᱦᱟ ᱠᱚ ᱮᱢᱟᱱ ᱠᱚ ᱦᱚᱲᱢᱚ ᱠᱚ ᱵᱮᱱᱟᱣ ᱟᱠᱚᱣᱟ᱾ ᱟᱨ ᱚᱸᱰᱮ ᱠᱷᱚᱱ ᱛᱮ ᱛᱟᱨᱟᱥᱤᱧ ᱵᱮᱲᱟ ᱫᱚ ᱠᱷᱩᱱᱴᱟᱹᱣ ᱠᱚ ᱮᱦᱚᱵᱟ᱾ ᱵᱟᱥ ᱤᱱᱠᱟᱹᱛᱮ ᱤᱱᱟᱹ ᱦᱤᱞᱳᱜ ᱫᱚ ᱪᱟᱵᱟᱭᱮᱱᱟ᱾ ᱟᱨ ᱫᱚᱥᱟᱨ ᱦᱤᱞᱳᱜ ᱫᱚ ᱡᱟᱡᱽᱞᱮ ᱠᱚ ᱢᱮᱛᱟᱜᱼᱟ, ᱡᱟᱦᱟᱸ ᱱᱚᱜᱼᱚᱭ ᱡᱮ ᱫᱷᱟᱣ ᱵᱚᱱ ᱟᱹᱜᱩ ᱟᱠᱟᱫᱼᱟ, ᱚᱱᱟ ᱵᱤᱸᱰᱟᱹ ᱨᱮᱱᱟᱜ ᱡᱟᱦᱟᱸ ᱜᱮ ᱦᱩᱲᱩ, ᱚᱱᱟ ᱠᱚ ᱮᱢ ᱠᱟᱛᱮ ᱡᱚᱛᱚ ᱠᱚ ᱠᱟᱞᱮᱠᱥᱚᱱᱟ᱾ ᱠᱟᱞᱮᱠᱥᱚᱱ ᱠᱟᱛᱮ ᱟᱨ ᱱᱚᱣᱟ, ᱚᱱᱟ ᱚᱲᱟᱜ ᱚᱲᱟᱜ ᱡᱚᱛᱚ ᱚᱱᱟ ᱠᱚ ᱠᱟᱞᱮᱠᱥᱚᱱᱟ᱾ ᱟᱨ ᱤᱱᱟᱹ ᱦᱤᱞᱳᱜ ᱜᱮ ᱚᱲᱟᱜ ᱦᱚᱲ ᱦᱚᱸ ᱡᱚᱛᱚ ᱚᱱᱠᱟ ᱪᱟᱣᱞᱮ ᱠᱚ ᱮᱢ ᱵᱟᱲᱟ ᱧᱚᱜ ᱠᱚᱣᱟ, ᱮᱢᱟᱱ ᱠᱚᱣᱟ᱾ ᱟᱨ ᱯᱩᱨᱟᱹ ᱢᱟᱱᱮ ᱜᱚᱴᱟ ᱧᱤᱫᱟᱹ ᱚᱱᱟ ᱦᱤᱞᱳᱜ ᱫᱚ ᱢᱟᱱᱮ ᱥᱚᱲᱮ ᱠᱟᱛᱮ ᱠᱚ ᱡᱚᱢ ᱠᱟᱛᱮ ᱠᱚᱲᱟ ᱠᱩᱲᱤ ᱠᱚ ᱮᱱᱮᱡ ᱟᱠᱚ, ᱥᱮᱨᱮᱧ ᱟᱠᱚ, ᱠᱟᱛᱮ ᱪᱟᱵᱟᱭᱟ᱾ ᱚᱱᱠᱟᱛᱮ ᱟᱨ ᱫᱚᱥᱟᱨ ᱦᱤᱞᱳᱜ ᱫᱷᱟᱹᱵᱤᱡ ᱚᱱᱠᱟ 5 ᱫᱤᱱ ᱞᱟᱜᱟᱜ ᱠᱟᱱᱟ᱾ ᱱᱤᱝᱠᱟᱹ ᱫᱷᱟᱨᱟ ᱜᱮ ᱦᱩᱭᱩᱜ ᱠᱟᱱᱟ᱾ ᱤᱱᱟᱹᱜ ᱢᱮᱱ ᱠᱟᱛᱮ ᱜᱮ ᱛᱮᱦᱮᱧ ᱫᱚ ᱠᱷᱟᱴᱚ ᱛᱮᱧ ᱞᱟᱹᱭᱟᱫ ᱵᱚᱱᱟ᱾ ᱡᱚᱦᱟᱨ ᱜᱮ᱾ ᱡᱚᱦᱟᱨ, ᱟᱭᱢᱟ ᱥᱟᱨᱦᱟᱣ, ᱟᱭᱢᱟ ᱥᱟᱨᱦᱟᱣ, ᱟᱹᱰᱤ ᱵᱮᱥ ᱵᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱵᱟᱵᱟ ᱛᱟᱹᱠᱤᱱ ᱦᱚᱲ ᱡᱟᱦᱟᱸ ᱠᱤᱱ ᱞᱟᱹᱭ ᱠᱮᱜᱼᱟ ᱛᱮᱦᱮᱧ ᱥᱚᱦᱨᱟᱭ ᱵᱟᱨᱮᱛᱮ, ᱟᱹᱰᱤ ᱵᱟᱵᱚᱫ ᱜᱮᱠᱤᱱ ᱞᱟᱹᱭ ᱟᱠᱟᱜᱼᱟ᱾ ᱟᱨ ᱟᱵᱚ ᱡᱟᱦᱟᱸ ᱜᱮ ᱱᱟᱜ ᱱᱟᱣᱟ ᱦᱚᱲ ᱢᱮᱱᱟᱜ ᱵᱚᱱᱟ, ᱡᱟᱦᱟᱸᱭ ᱜᱮᱵᱚᱱ ᱟᱸᱡᱚᱢᱮᱜᱼᱟ, ᱧᱮᱞ, ᱟᱨ ᱟᱹᱰᱤ ᱥᱟᱨᱦᱟᱣ ᱱᱚᱣᱟ ᱵᱟᱠᱷᱨᱟ᱾ ᱱᱚᱝᱠᱟ ᱜᱮ ᱡᱟᱦᱟᱸᱭ ᱥᱮᱬᱟ ᱦᱚᱲ ᱠᱚᱠᱚ ᱛᱟᱦᱮᱱᱟ, ᱥᱮᱬᱟ ᱟᱵᱚᱨᱤᱱ ᱢᱟᱨᱟᱝ ᱦᱚᱲ ᱠᱚᱠᱚ ᱛᱟᱦᱮᱱᱟ, ᱩᱱᱠᱩ ᱜᱮᱠᱚ ᱞᱟᱹᱭ ᱥᱟᱹᱨᱤ ᱠᱷᱟᱱ ᱚᱱᱟ ᱛᱮᱜᱮ ᱵᱚᱱ ᱴᱷᱤᱠᱟᱹ ᱤᱫᱤᱭᱟ, ᱟᱨ ᱵᱟᱠᱷᱟᱱ ᱢᱟ ᱱᱟᱜ ᱵᱟᱵᱚᱱ ᱵᱟᱲᱟᱭ ᱠᱷᱟᱱ ᱢᱟ ᱟᱫ ᱤᱫᱤᱜ ᱜᱮᱭᱟ᱾ ᱟᱨ ᱟᱵᱚᱨᱤᱱ ᱜᱤᱫᱽᱨᱟᱹ ᱦᱚᱸ ᱪᱮᱠᱟᱢ ᱞᱟᱹᱭ ᱫᱟᱲᱮᱭᱟᱠᱚᱣᱟ? ᱛᱚ ᱚᱱᱟ ᱞᱟᱜᱟᱛ ᱛᱮ ᱟᱹᱰᱤ ᱟᱹᱰᱤ ᱥᱟᱨᱦᱟᱣ ᱟᱹᱵᱤᱱ ᱵᱟᱱᱟ ᱦᱚᱲ ᱜᱮ ᱱᱟᱦᱟᱜ, ᱡᱟᱦᱟᱸ ᱟᱹᱵᱤᱱ ᱥᱚᱢᱚᱭ ᱵᱤᱱ ᱧᱟᱢ ᱠᱟᱛᱮ, ᱚᱠᱛᱚ ᱵᱤᱱ ᱧᱟᱢ ᱠᱟᱛᱮ ᱵᱤᱱ ᱡᱚᱭᱮᱱ ᱠᱮᱜᱼᱟ ᱟᱨ ᱞᱟᱹᱭ ᱥᱚᱫᱚᱨ ᱠᱮᱜᱼᱟ ᱵᱤᱱ ᱥᱚᱦᱨᱟᱭ ᱯᱟᱨᱟᱵᱽ ᱵᱟᱨᱮᱛᱮ᱾ ᱛᱚ ᱟᱹᱰᱤ ᱟᱹᱰᱤ ᱥᱟᱨᱦᱟᱣ ᱜᱮ᱾ ᱡᱚᱛᱚ ᱠᱚᱜᱮ ᱥᱟᱨᱦᱟᱣ ᱱᱟ, ᱟᱹᱰᱤ ᱵᱷᱟᱹᱜᱤ ᱵᱚᱱ ᱤᱭᱟᱹᱭᱮᱜᱼᱟ, ᱥᱚᱦᱨᱟᱭ ᱠᱮᱜᱼᱟ ᱵᱚᱱ, ᱟᱨ ᱱᱚᱝᱠᱟ ᱜᱮ ᱠᱚᱱᱴᱤᱱᱤᱭᱩ ᱛᱟᱦᱮᱱ ᱵᱚᱱ᱾ ᱟᱨ ᱢᱤᱫᱴᱟᱝ ᱟᱹᱰᱤ ᱪᱮᱦᱨᱟᱧ ᱧᱮᱞ ᱠᱮᱜᱼᱟ ᱠᱤ ᱜᱤᱫᱽᱨᱟᱹ ᱡᱚ ᱢᱚᱛᱞᱚᱵ ᱚᱱᱠᱟ ᱠᱚ ᱮᱸᱜᱮᱡ ᱟᱠᱟᱱᱟ ᱟᱵᱚᱣᱟᱜ ᱠᱟᱞᱪᱟᱨ ᱨᱮ, ᱱᱚᱣᱟ ᱟᱹᱰᱤ ᱟᱹᱰᱤ ᱵᱮᱥᱤᱧ ᱵᱩᱡᱷᱟᱹᱣ ᱠᱮᱜᱼᱟ᱾ ᱪᱮᱫ ᱞᱟᱹᱜᱤᱫ ᱥᱤᱨᱯ ᱢᱟᱭᱱᱚ ᱫᱚᱭ ᱪᱮᱫ ᱟᱠᱚ ᱠᱟᱱᱟ, ᱚᱱᱟ ᱠᱚ ᱜᱟᱨᱡᱮᱱ ᱦᱚᱸ ᱢᱟᱱᱮ ᱠᱤ ᱢᱤᱫᱴᱟᱝ ᱟᱵᱚ ᱜᱤᱫᱽᱨᱟᱹ ᱪᱮᱫ ᱞᱮᱠᱟ ᱵᱚᱱ ᱪᱩᱢᱟᱹᱲᱟᱭᱟ, ᱚᱱᱟ ᱠᱚᱵᱚᱱ ᱪᱮᱫ ᱟᱠᱚ ᱠᱟᱱᱟ, ᱚᱱᱟ ᱢᱤᱫᱴᱟᱝ ᱟᱹᱰᱤ ᱥᱟᱨᱦᱟᱣ ᱠᱟᱛᱷᱟ ᱠᱟᱱᱟ᱾ ᱛᱚ ᱱᱚᱣᱟ ᱠᱚ ᱧᱮᱞ ᱠᱟᱛᱮ ᱟᱹᱰᱤ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱛᱚ ᱱᱚᱝᱠᱟ ᱜᱮᱵᱚᱱ ᱠᱚᱱᱴᱤᱱᱤᱭᱩ ᱠᱚᱜ ᱢᱟ, ᱟᱨ ᱱᱮᱠᱥᱴ ᱡᱟᱦᱟᱱᱟᱜ ᱠᱚ ᱛᱟᱦᱮᱱ ᱢᱟ, ᱱᱚᱝᱠᱟ ᱜᱮ ᱡᱚᱛᱚ ᱵᱚᱱ ᱢᱤᱫ ᱡᱟᱭᱜᱟ ᱵᱚᱱ ᱡᱟᱢᱟ ᱠᱟᱛᱮ ᱵᱚᱱ ᱱᱚᱝᱠᱟ ᱵᱚᱱ ᱠᱚᱱᱴᱤᱱᱤᱭᱩ ᱛᱟᱦᱮᱱ ᱢᱟ, ᱟᱨᱦᱚᱸ ᱛᱤᱥ ᱦᱚᱸ ᱱᱚᱣᱟ ᱫᱚ ᱟᱞᱚ ᱛᱟᱵᱚᱱ ᱨᱟᱹᱯᱩᱫ ᱢᱟ᱾ ᱱᱚᱣᱟ ᱜᱮ ᱤᱧᱟᱹᱜ ᱫᱚ ᱟᱥᱟ ᱜᱮᱭᱟ᱾ ᱢᱤᱫᱴᱤᱡ ᱠᱟᱛᱷᱟ ᱱᱚᱰᱮ ᱞᱟᱹᱭ ᱥᱟᱱᱟ ᱞᱤᱧ ᱠᱟᱱᱟ, ᱜᱤᱫᱽᱨᱟᱹ ᱫᱚ ᱡᱟᱦᱟᱸ ᱛᱤᱥ ᱫᱚ ᱫᱷᱚᱱ ᱥᱚᱢᱯᱚᱛᱛᱤ ᱠᱚ ᱡᱟᱦᱟᱱᱟᱜ ᱵᱚ ᱮᱢᱟ ᱠᱚ, ᱵᱟᱵᱚ ᱮᱢᱟ ᱠᱚ, ᱡᱟᱦᱟᱸ ᱛᱤᱱᱟᱹᱜ ᱵᱚ ᱠᱩᱲᱟᱹᱣᱟ ᱵᱚ ᱮᱢᱟ ᱠᱚᱣᱟ ᱵᱚ, ᱠᱤᱱᱛᱩ ᱱᱚᱣᱟ ᱫᱚᱵᱚ ᱫᱟᱲᱮᱭᱟᱜ ᱜᱮᱭᱟ ᱵᱚ, ᱱᱚᱣᱟ ᱫᱚ ᱟᱵᱚ ᱴᱷᱮᱱ ᱢᱮᱱᱟᱜ ᱜᱮᱭᱟ᱾ ᱱᱚᱣᱟ ᱞᱟᱹᱜᱤᱫ ᱛᱮ ᱵᱷᱮᱜᱟᱨ ᱯᱨᱚᱯᱟᱨᱴᱤ ᱠᱚ ᱪᱮᱫ ᱠᱚᱦᱚᱸ ᱵᱟᱭ ᱫᱚᱨᱠᱟᱨᱚᱜ ᱠᱟᱱᱟ᱾ ᱱᱚᱣᱟ ᱫᱚ ᱟᱭᱳ ᱵᱟᱵᱟ ᱴᱷᱮᱱ ᱠᱷᱚᱱ ᱟᱵᱚ ᱯᱨᱚᱯᱟᱨᱴᱤ ᱞᱮᱠᱟ ᱵᱚ ᱧᱟᱢ ᱟᱠᱟᱫ ᱟᱵᱚ, ᱞᱮᱝᱜᱩᱭᱮᱡᱽ, ᱱᱚᱣᱟ ᱵᱚ ᱜᱤᱫᱽᱨᱟᱹ ᱵᱚ ᱮᱢᱟ ᱠᱚᱣᱟ ᱵᱚ, ᱯᱟᱥ ᱟᱠᱚᱣᱟ ᱵᱚ᱾ ᱤᱧ ᱢᱮᱱ ᱛᱮᱫᱚ ᱩᱱᱠᱩ ᱫᱚ ᱨᱤᱭᱮᱞ ᱯᱨᱚᱯᱟᱨᱴᱤ ᱵᱟᱵᱚ ᱮᱢᱟ ᱠᱚ ᱨᱮᱦᱚᱸ ᱜᱟᱱᱚᱜᱼᱟ, ᱡᱟᱦᱟᱱᱟᱜ ᱟᱠᱚ ᱛᱮᱜᱮ ᱠᱚ ᱟᱨᱡᱟᱣ ᱡᱚᱝ ᱢᱟᱠᱚ, ᱪᱮᱫ ᱡᱚᱝ ᱢᱟᱠᱚ, ᱠᱤᱱᱛᱩ ᱱᱚᱣᱟ ᱫᱚ ᱚᱱᱠᱟᱱ ᱯᱨᱚᱯᱟᱨᱴᱤ ᱠᱟᱱᱟ, ᱱᱚᱣᱟ ᱫᱚ ᱮᱢᱟ ᱠᱚ ᱮᱱᱟᱝ ᱜᱮ ᱩᱱᱠᱩ ᱫᱚᱠᱚ ᱢᱟᱲᱟᱝ ᱛᱮᱠᱚ ᱞᱟᱦᱟ ᱜᱮᱭᱟ ᱠᱚ, ᱵᱟᱝᱠᱷᱟᱱ ᱱᱚᱣᱟ ᱯᱨᱚᱯᱟᱨᱴᱤ ᱫᱚ ᱢᱤᱥ ᱤᱫᱤᱜᱼᱟ, ᱢᱤᱥ ᱤᱫᱤᱜᱼᱟ, ᱢᱤᱥ ᱤᱫᱤᱜᱼᱟ᱾ ᱛᱚ ᱱᱚᱣᱟ ᱫᱚᱵᱚ ᱮᱱᱥᱤᱭᱳᱨ ᱟᱵᱚ, ᱡᱚᱛᱚ ᱟᱭᱳ ᱵᱟᱵᱟ ᱮᱱᱥᱤᱭᱳᱨ ᱟᱵᱚ, ᱟᱵᱚ ᱯᱟᱥᱴᱟ ᱠᱷᱚᱱ 100% ᱵᱚ ᱪᱮᱥᱴᱟᱭᱟ ᱡᱮ ᱜᱤᱫᱽᱨᱟᱹ ᱫᱚ ᱱᱚᱣᱟ ᱫᱚ ᱢᱤᱫᱴᱤᱡ ᱯᱨᱚᱯᱟᱨᱴᱤ ᱞᱮᱠᱟ, ᱡᱟᱦᱟᱸ ᱞᱮᱠᱟ ᱵᱚ ᱮᱢᱟ ᱠᱚ ᱠᱟᱱᱟ, ᱡᱟᱦᱟᱸ ᱛᱤᱥ ᱜᱤᱫᱽᱨᱟᱹ ᱪᱮᱫ ᱪᱤᱠᱟᱭᱟ, ᱯᱨᱚᱯᱟᱨᱴᱤ ᱵᱟᱹᱧ ᱮᱢᱟᱭ ᱠᱷᱟᱱ ᱪᱮᱫ ᱞᱮᱠᱟ ᱢᱮᱱᱮᱡᱟ, ᱚᱱᱠᱟ ᱜᱮ ᱱᱚᱣᱟ ᱦᱚᱸ ᱯᱨᱚᱯᱟᱨᱴᱤ ᱞᱮᱠᱟ ᱵᱚ ᱴᱨᱤᱴᱟ᱾ ᱱᱚᱣᱟ ᱫᱚ ᱵᱮᱴᱟ ᱤᱧ ᱴᱷᱮᱱ ᱱᱤᱭᱟᱹ ᱜᱮ ᱢᱮᱱᱟᱜᱼᱟ ᱥᱚᱢᱯᱚᱛᱤ, ᱡᱟᱦᱟᱱᱟᱜ ᱢᱮᱱᱟᱜ ᱵᱟᱹᱱᱩᱜ, ᱠᱤᱱᱛᱩ ᱱᱚᱣᱟ ᱞᱮᱝᱜᱩᱭᱮᱡᱽ ᱫᱚ ᱟᱢᱤᱧ ᱮᱢᱟᱢ ᱠᱟᱱᱟ, ᱱᱚᱣᱟ ᱫᱚ ᱟᱢ ᱛᱟᱵᱚ ᱞᱟᱦᱟ ᱤᱫᱤ ᱢᱮ᱾ ᱱᱚᱝᱠᱟ ᱛᱮᱜᱮ ᱱᱚᱣᱟ ᱫᱚ ᱛᱟᱦᱮᱱᱟ, ᱵᱟᱝᱠᱷᱟᱱ ᱮᱠᱫᱚᱢ ᱢᱟᱞᱚᱴ ᱪᱟᱵᱟᱜᱼᱟ ᱱᱟᱦᱟᱜ᱾ ᱟᱹᱰᱤ ᱵᱮᱥ ᱠᱟᱛᱷᱟ, ᱟᱹᱰᱤ ᱵᱮᱥ, ᱟᱹᱰᱤ ᱱᱟᱯᱟᱭ ᱠᱟᱛᱷᱟ᱾ How well she puts it. It's very nice. ᱟᱹᱰᱤ ᱪᱮᱦᱨᱟ ᱵᱤᱱ ᱞᱟᱹᱭ ᱠᱮᱫᱟ᱾ Very well put. It is, yeah, ᱟᱹᱰᱤ ᱪᱮᱦᱨᱟ᱾ ᱦᱮᱸ, ᱱᱚᱣᱟ ᱫᱚ ᱡᱟᱦᱟᱸ ᱥᱚᱢᱯᱚᱛᱛᱤ ᱠᱟᱱᱟ, ᱱᱚᱣᱟ ᱵᱚᱱ ᱧᱟᱢ ᱞᱮᱜᱼᱟ ᱟᱵᱚ ᱠᱷᱚᱱ ᱢᱟᱨᱟᱝ ᱦᱚᱲ ᱠᱷᱚᱱ, ᱵᱟᱵᱟ ᱠᱚ, ᱟᱭᱳ ᱠᱷᱚᱱ, ᱚᱸᱰᱮ ᱠᱷᱚᱱ ᱧᱟᱢ ᱟᱠᱟᱫᱼᱟ᱾ ᱟᱨ ᱱᱚᱣᱟ ᱟᱵᱚᱱᱟᱜ ᱰᱤᱭᱩᱴᱤ ᱠᱟᱱᱟ, ᱥᱮ ᱱᱚᱣᱟ ᱟᱵᱚ ᱜᱤᱫᱽᱨᱟᱹ ᱠᱚ ᱡᱟᱦᱟᱸ ᱛᱤᱱᱟᱹᱜ ᱢᱮᱱᱟᱜ ᱠᱚ, ᱠᱚᱲᱟ ᱠᱚ, ᱠᱩᱲᱤ ᱠᱚ, ᱡᱚᱛᱚ ᱵᱟᱵᱚᱱ ᱮᱢᱟ ᱠᱚ ᱠᱷᱟᱱ, ᱱᱚᱣᱟ ᱟᱵᱚ ᱟᱨᱚ ᱵᱟᱧᱪᱟᱣ ᱵᱟᱵᱚᱱ ᱫᱟᱲᱮᱭᱟᱜᱼᱟ᱾ So, ᱚᱱᱟᱛᱮ ᱱᱚᱣᱟ ᱮᱰ ᱥᱟᱱᱟᱭᱮᱫ ᱞᱤᱧᱟ, ᱚᱱᱟ ᱫᱚ ᱡᱟᱹᱥᱛᱤ ᱡᱟᱦᱟᱸ ᱵᱚᱱ ᱢᱟᱱᱟᱣᱟ ᱱᱚᱣᱟ ᱠᱚ ᱥᱮ ᱥᱚᱦᱨᱟᱭ ᱠᱚ ᱪᱮᱫ ᱠᱚ, we have to figure out a way how we are going to do it here. ᱚᱱᱟ ᱴᱷᱤᱠ ᱜᱮᱭᱟ, ᱦᱤᱥᱴᱨᱤ ᱢᱟ ᱯᱟᱲᱦᱟᱣ ᱜᱮᱭᱟ, ᱟᱨ ᱦᱟᱸᱰᱮ ᱢᱟᱠᱚ ᱟᱹᱛᱩ ᱨᱮᱠᱚ ᱱᱚᱝᱠᱟᱭ ᱜᱮᱭᱟ, ᱦᱟᱱᱠᱟᱭ ᱜᱮᱭᱟ ᱠᱚ, ᱪᱮᱫᱮᱜᱼᱟ ᱵᱚᱱ, ᱵᱟᱲᱟᱭᱟ ᱵᱚᱱ, ᱦᱮᱸ ᱥᱮ, ᱧᱮᱞᱮᱫ ᱜᱮᱭᱟ ᱵᱚᱱ ᱩᱱᱠᱩᱣᱟᱜ ᱵᱷᱤᱰᱤᱭᱳ ᱠᱚ ᱥᱮ ᱩᱱᱠᱩᱣᱟᱜ ᱚᱸᱰᱮᱱᱟᱜ ᱵᱚᱱ ᱩᱭᱦᱟᱹᱨᱮᱜᱼᱟ ᱵᱚᱱ᱾ ᱵᱟᱴ ᱚᱸᱰᱮ ᱠᱷᱚᱱ ᱵᱟᱦᱨᱮ ᱛᱟᱦᱮᱸ ᱠᱟᱛᱮ ᱱᱚᱰᱮ ᱪᱮᱫ ᱠᱚᱵᱚᱱ ᱪᱮᱠᱟ ᱫᱟᱲᱮᱭᱟᱜᱼᱟ ᱚᱱᱟ ᱴᱟᱭᱤᱢ ᱨᱮ, to keep them in some shape, ᱦᱮᱸ ᱥᱮ ᱵᱟᱝ? ᱛᱚ ᱚᱱᱟ ᱠᱚᱫᱚ ᱪᱮᱞᱮᱧᱡᱽ ᱢᱮᱱᱟᱜᱼᱟ ᱟᱨ ᱚᱱᱟ ᱠᱚ ᱟᱵᱚ ᱩᱭᱦᱟᱹᱨ ᱞᱟᱹᱠᱛᱤᱭᱟ, how we will do it. ᱫᱤᱱ ᱜᱮ ᱠᱷᱟᱹᱞᱤ ᱩᱱᱠᱩᱣᱟᱜ ᱵᱟᱨᱮ ᱥᱮᱨᱮᱧ ᱫᱚ ᱵᱟᱭ ᱜᱟᱱᱚᱜᱼᱟ ᱠᱤ ᱦᱟᱸᱰᱮ ᱪᱮᱫ ᱞᱮ ᱪᱮᱠᱟᱭ ᱛᱟᱦᱮᱱᱟ, ᱱᱚᱰᱮ ᱱᱤᱛᱚᱜ ᱪᱮᱫ ᱵᱚᱱ ᱪᱮᱠᱟᱭᱟ ᱚᱱᱟ ᱵᱟᱠᱷᱨᱟ ᱛᱮ᱾ So that needs to be worked out. India ᱨᱮ ᱛᱟᱦᱮᱸ ᱠᱟᱛᱮ ᱦᱚᱸ ᱟᱛᱳ ᱠᱷᱚᱡ ᱵᱟᱡᱟᱨ ᱵᱚᱱ ᱪᱟᱞᱟᱜᱼᱟ, ᱥᱤᱴᱤ ᱵᱚᱱ ᱪᱟᱞᱟᱜᱼᱟ, ᱚᱸᱰᱮ ᱜᱮ ᱟᱵᱚ ᱫᱚᱵᱚᱱ ᱟᱫᱚᱜ ᱠᱟᱱᱟ᱾ ᱟᱨ ᱟᱵᱚ ᱫᱚ ᱱᱩᱱᱟᱹᱜ ᱥᱟᱺᱜᱤᱧ ᱦᱮᱡ ᱠᱟᱛᱮ ᱢᱤᱫᱴᱮᱡ ᱠᱚᱱᱴᱤᱱᱤᱭᱩᱴᱤ ᱵᱚᱱ ᱵᱮᱱᱟᱣ ᱮᱫᱟ ᱟᱵᱚᱨᱮᱱ ᱜᱤᱫᱽᱨᱟᱹ ᱦᱚᱛᱮ ᱛᱮ, ᱵᱚᱞᱮ ᱩᱱᱠᱩᱣᱟᱜ ᱢᱤᱫᱴᱮᱡ ᱟᱭᱰᱮᱱᱴᱤᱴᱤ ᱵᱚᱱ ᱵᱮᱱᱟᱣ ᱮᱫᱟ᱾ ᱟᱫᱚ ᱪᱮᱫ ᱞᱮᱠᱟ ᱱᱩᱠᱩ ᱜᱤᱫᱽᱨᱟᱹ ᱠᱚ ᱪᱟᱞᱟᱣ ᱞᱮᱱᱠᱷᱟᱡ ᱫᱚ ᱵᱟᱠᱚ ᱞᱟᱡᱟᱜᱼᱟ, ᱵᱚᱞᱮ ᱤᱧ ᱫᱚᱧ ᱥᱟᱱᱛᱟᱲ ᱠᱟᱱᱟ᱾ ᱡᱮᱞᱮᱠᱟ ᱚᱸᱰᱮ ᱫᱚ ᱚᱱᱟ ᱫᱚ ᱨᱚᱲ ᱞᱟᱡᱟᱣ ᱵᱚᱱ ᱟᱹᱭᱠᱟᱹᱣᱟ᱾ ᱟᱫᱚ ᱱᱚᱣᱟ ᱫᱚ ᱚᱠᱟ ᱵᱚᱱ ᱠᱟᱹᱢᱤ ᱠᱟᱱᱟ ᱫᱚ ᱟᱹᱰᱤ ᱢᱟᱨᱟᱝ ᱵᱚᱱ ᱠᱟᱹᱢᱤ ᱠᱟᱱᱟ᱾ ᱟᱨ ᱱᱚᱝᱠᱟ ᱠᱟᱹᱢᱤ ᱫᱚ ᱯᱟᱹᱦᱤᱞ ᱵᱟᱝ ᱦᱩᱭ ᱵᱟᱲᱟᱣ ᱟᱠᱟᱱ ᱛᱟᱦᱮᱸᱫ᱾ ᱥᱮᱫᱟᱭ ᱠᱚ ᱚᱠᱚᱭ ᱢᱤᱫ ᱵᱟᱨᱭᱟ ᱠᱚ ᱦᱮᱡ ᱵᱟᱲᱟᱣ ᱟᱠᱟᱱ ᱛᱟᱵᱚᱱᱟ, ᱩᱱᱠᱩ ᱠᱚ ᱟᱫ ᱮᱱᱟ, ᱢᱤᱫ ᱞᱮᱠᱟ ᱟᱫ ᱪᱟᱵᱟᱭᱮᱱᱟ ᱠᱚ, ᱱᱟᱢᱚ ᱱᱤᱥᱟᱱᱮ᱾ ᱟᱫᱚ ᱱᱚᱣᱟ ᱫᱚ ᱢᱤᱫᱴᱮᱱ ᱠᱚᱱᱴᱤᱱᱤᱭᱩᱴᱤ ᱵᱚᱱ ᱞᱟᱹᱜᱩ ᱫᱚᱦᱚᱭᱮᱫᱟ, ᱠᱟᱞᱪᱟᱨ ᱵᱚᱱ ᱫᱚᱦᱚᱭᱮᱫᱟ᱾ ᱟᱨ ᱥᱟᱱᱟᱢ ᱠᱷᱚᱱ ᱞᱟᱹᱴᱩ ᱠᱟᱛᱷᱟ, ᱟᱵᱚᱨᱮᱱ ᱜᱤᱫᱽᱨᱟᱹ, they are proud of their identity, ᱢᱤᱫᱴᱮᱱ ᱟᱭᱰᱮᱱᱴᱤᱴᱤ ᱵᱚᱱ ᱮᱢᱟ ᱠᱚ ᱠᱟᱱᱟ᱾ ᱟᱫᱚ ᱢᱤᱫᱴᱮᱱ ᱚᱱᱟ ᱠᱟᱛᱷᱟ ᱫᱚ ᱦᱩᱫᱤᱥ ᱨᱮᱭᱟᱜ ᱠᱟᱱᱟ, ᱟᱹᱰᱤ ᱢᱟᱨᱟᱝ ᱠᱟᱹᱢᱤ ᱵᱚᱱ ᱥᱟᱵ ᱟᱠᱟᱫᱟ, ᱟᱹᱰᱤ ᱢᱟᱨᱟᱝ ᱠᱟᱹᱢᱤ ᱵᱚᱱ ᱧᱟᱢ ᱟᱠᱟᱫᱟ᱾ I was just enjoying everyone's opinion. ᱟᱹᱰᱤ ᱵᱷᱟᱹᱜᱤ ᱵᱤᱱ opinion ᱟᱸᱡᱚᱢ ᱠᱮᱫ ᱛᱟᱦᱮᱸᱫ᱾ Very good points in terms of what we have achieved and ᱡᱟᱦᱟᱸ ᱤᱧᱟᱹᱜ ᱯᱷᱮᱢᱤᱞᱤ ᱧᱮᱞ ᱟᱠᱟᱫᱟ ᱞᱮ, so ᱟᱹᱰᱤ ᱵᱮᱥ ᱤᱢᱯᱮᱠᱴ ᱦᱩᱭ ᱟᱠᱟᱱᱟ᱾ Especially ᱟᱞᱮ ᱜᱤᱫᱽᱨᱟᱹ ᱠᱚ ᱟᱹᱰᱤ enthusiastic and they like taking Santal as a duck to the water very easily. It comes very naturally. So ᱤᱧᱟᱹᱜ ᱵᱷᱟᱹᱵᱤᱛᱮ, so we have laid a good foundation for them to continue. So we have talked about it before also. And also ᱡᱟᱦᱟᱸ ᱞᱮᱠᱟᱱ ᱨᱟᱡᱽ ᱵᱟᱵᱩ ᱛᱟᱹᱠᱤᱱ ᱞᱟᱹᱭ ᱠᱮᱜᱼᱟ, so it also gives us the opportunity for our kids to socialize. So I think it's going forward, it's going to be very important. Like they can visit each other, you know, folks can visit us here in North America, we can visit folks in other countries. And it's just not about visiting, but also that bonding of the family. If you're able to lay the foundation for that, then we are bound by the family bonds. So that is more significant. ᱟᱞᱮᱭᱟᱜ effort ᱦᱩᱭᱩᱜ ᱠᱟᱱᱟ ᱥᱮ, it is just not the numbers, but also the kind of interaction that we are having, the help that we can extend. And I'm especially happy with all the talents that I see. And especially some of the folks in the group are very well spoken and they're very, very deep insights, which I thoroughly enjoyed. And obviously, this is guiding us. This is helping us. All the speakers who have spoken are very encouraging for us, very inspiring, very, very thoughtful. So, which is obviously laying the foundation for us going forward. So, ᱛᱚ ᱚᱱᱟᱜᱮ ᱞᱟᱹᱭᱟᱹᱧ, ᱟᱹᱰᱤ ᱟᱹᱰᱤ ᱥᱟᱨᱦᱟᱣ᱾ तो जोहार एवरीबॉडी, और आज का ये प्रोग्राम सोहराय जो हमने मनाया, शायद पहले मुझे इतना आइडिया नहीं था, लेकिन जैसे धुनी हपनबा ने और सुनामनी के पेरेंट्स ने और लक्ष्मी के आयो ने बताया, सो हम बच्चों के, not only from बच्चों के लिए नहीं, पर मुझे भी बहुत आइडिया मिला और शायद जिसको नहीं पता था उनको भी मिलेगा इन फ्यूचर। सो ये ऑर्गेनाइजेशन हमने मतलब करके, I think it's very very good for everybody, specially जैसे सुभाषिनी भी बोली थी, और I can see Subhashini में कितना एंथुसियास्टिक, एंथुसियास्टिक पर्सन, उसका स्पीच, एक एक वर्ड जो है, I can feel it, मतलब ऐसा लग रहा है फीलिंग दे रही है। She is very good, मतलब ये सब बोलने में और फीलिंग्स को सबको बताने में। ये सब सुन के अच्छा लग रहा है कि नए लोग और नए यंगस्टर जो है इतना एंथुसियास्टिक बन रहे हैं। मतलब ये जो मिस अपॉर्चुनिटी था जो हम लोग मिस कर रहे थे या मिसिंग कर रहे हैं, मतलब इंडिया में होते तो भी शायद मिस करते अगर नहीं होता, लेकिन अभी यहाँ पे सब मिलने के बाद एक दूसरे को जो एनकरेजमेंट मिल रहा है तो that is definitely बहुत अच्छा लग रहा है। और ऐसे रीना का तो क्या बोलूं, उसका जो सोहराय का जो मतलब वो पोल देख के मुझे बड़ा अच्छा लगा। बिगिनिंग से वो कल्चरली she is very, मतलब उसका कल्चरल ये सब बहुत अच्छा नॉलेज है and she is sharing it with us. तो ये सब देख के, मतलब हमने जिसको नहीं पता है, जैसे मुझे नहीं पता था सोहराय इतना बड़ा फेस्टिवल है हमारा। सो it's, क्या बोलूं, जस्ट खुशी हो रही है, बहुत खुशी हो रही है। और हमारे बच्चों को भी चांस मिल रहा है, सबका मतलब सबको मिल रहा है बच्चों को फॉर फ्यूचर जनरेशन के लिए, तो which is very good path. मतलब हमारे बच्चे जो सीख रहे हैं, ये चांस ये नहीं मिलता हम लोग को, लेकिन ये मतलब हमारी ऑर्गेनाइजेशन थ्रू से और आप सभी जो इतना है नॉलेज हमें बांट रहे हैं, दे रहे हैं, तो it's just a happy feeling inside that मैं एक्सप्रेस इतना नहीं कर पा रही हूँ, जैसे सुभाषिनी इतना अच्छा मोटिवेशन दे रही है हम सबको, लेकिन मैं नहीं कर पा रही, लेकिन बहुत अच्छा खुशी हो रही है सबको देखकर। बहुत बहुत धन्यवाद। ᱢᱟᱱᱮ ᱟᱵᱚᱣᱟᱜ ᱡᱟᱦᱟᱸ ᱜᱨᱩᱯ ᱱᱤᱛᱚᱜ ᱱᱟᱜ ᱦᱩᱭ ᱠᱟᱱᱟ, ᱢᱟᱱᱮ ᱟᱹᱞᱤᱧ ᱢᱟᱱᱮ ᱥᱮᱠᱮᱱᱰ ᱢᱤᱴᱤᱝ ᱠᱟᱱᱟ ᱛᱟᱹᱞᱤᱧ ᱱᱚᱣᱟ᱾ ᱱᱚᱣᱟ ᱫᱚ, ᱱᱚᱣᱟ ᱡᱟᱦᱟᱸ ᱰᱤᱵᱮᱴ ᱛᱟᱵᱚᱱ ᱛᱮᱦᱮᱧ ᱦᱩᱭᱱᱟ, ᱢᱟᱱᱮ ᱣᱤᱛᱷ ᱨᱮᱥᱯᱮᱠᱴ ᱴᱩ ᱞᱮᱝᱜᱩᱭᱮᱡᱽ ᱪᱮ ᱛᱟᱵᱚᱱ ᱠᱟᱞᱪᱟᱨ, ᱱᱚᱣᱟ ᱡᱤᱱᱤᱥ ᱛᱮᱱ ᱢᱟᱱᱮ ᱟᱹᱞᱤᱧ ᱮᱠᱥᱯᱮᱠᱴ ᱟᱹᱞᱤᱧ ᱛᱟᱦᱮᱱ ᱢᱟᱱᱮ will be happening somewhere in near future, but ᱚᱱᱟ ᱦᱩᱭᱱᱟ ᱞᱟᱜᱮ ᱜᱮ᱾ ᱮᱠᱪᱩᱭᱮᱞᱤ ᱢᱟᱱᱮ ᱡᱟᱦᱟᱸ ᱟᱵᱚ ᱢᱟᱱᱮ ᱡᱟᱦᱟᱸ ᱛᱤᱱᱟᱹᱜ ᱛᱟᱵᱚᱱ ᱠᱟᱞᱪᱟᱨ ᱠᱚ ᱵᱟᱝᱠᱷᱟᱱ ᱡᱟᱦᱟᱸ ᱨᱤᱞᱤᱡᱚᱱ ᱱᱤᱛᱚᱜ ᱢᱮᱱᱟᱜᱼᱟ, everything is normally passed through language. ᱛᱚ ᱟᱵᱚ ᱞᱮᱝᱜᱩᱭᱮᱡᱽ ᱛᱮ ᱡᱩᱫᱤ ᱵᱚᱱ ᱯᱟᱥ ᱫᱟᱲᱮᱭᱟᱜᱼᱟ ᱢᱟᱱᱮ ᱱᱮᱠᱥᱴ ᱡᱮᱱᱟᱨᱮᱥᱚᱱ, ᱮᱱᱠᱷᱟᱱ ᱛᱟᱵᱚᱱ ᱠᱟᱞᱪᱟᱨ ᱛᱟᱵᱚᱱ ᱛᱟᱦᱮᱱᱟ᱾ ᱟᱨ ᱡᱩᱫᱤ ᱞᱮᱝᱜᱩᱭᱮᱡᱽ ᱡᱩᱫᱤ ᱢᱟᱱᱮ ᱵᱟᱵᱚ ᱯᱟᱥ ᱫᱟᱲᱮᱭᱟᱜᱼᱟ, it will actually vanish. ᱢᱟᱱᱮ ᱢᱮᱵᱤ ᱞᱤᱴᱟᱨᱮᱪᱟᱨ ᱪᱮ ᱵᱷᱤᱰᱤᱭᱳ ᱱᱚᱣᱟ ᱠᱚᱫᱚ ᱢᱟᱱᱮ ᱠᱚᱨᱟᱣ ᱟᱹᱰᱤ ᱢᱩᱥᱠᱤᱞ ᱜᱮᱭᱟ ᱱᱮᱛᱟᱨ, ᱢᱟᱱᱮ ᱰᱤᱭᱩ ᱴᱩ ᱴᱟᱭᱤᱢ᱾ ᱵᱟᱴ ᱡᱟᱦᱟᱸ ᱢᱟᱱᱮ ᱡᱟᱦᱟᱸ ᱥᱤᱢᱯᱞᱮᱥᱴ ᱣᱮ ᱦᱩᱭᱩᱜ ᱠᱟᱱᱟ ᱚᱱᱟ ᱞᱮᱝᱜᱩᱭᱮᱡᱽ᱾ ᱚᱱᱟ ᱞᱮᱝᱜᱩᱭᱮᱡᱽ ᱟᱵᱚ ᱡᱩᱫᱤ ᱚᱲᱟᱜ ᱨᱮᱵᱚᱱ ᱨᱚᱲᱮᱫᱼᱟ, ᱜᱤᱫᱽᱨᱟᱹ ᱠᱚᱠᱚ ᱟᱸᱡᱚᱢᱮᱫᱼᱟ, ᱤᱱᱟᱹ ᱛᱮᱜᱮ ᱠᱚ ᱟᱹᱰᱤ ᱜᱟᱱ ᱡᱤᱱᱤᱥ ᱠᱚ ᱢᱟᱱᱮ ᱵᱩᱡᱷᱟᱹᱣ ᱧᱟᱢᱮᱫᱼᱟ, and it is actually being passed to the next generation ᱢᱟᱱᱮ ᱵᱷᱮᱨᱤ ᱤᱡᱤᱞᱤ᱾ ᱛᱚ ᱚᱱᱟ ᱢᱟᱱᱮ ᱡᱚᱛᱚ ᱦᱚᱲᱟᱜ ᱢᱟᱱᱮ ᱢᱤᱫᱴᱤᱡ ᱚᱯᱤᱱᱤᱭᱚᱱ ᱟᱸᱡᱚᱢ ᱠᱟᱛᱮ ᱢᱤᱫᱴᱤᱡ ᱢᱟᱱᱮ ᱵᱮᱥ ᱵᱩᱡᱷᱟᱹᱣ ᱮᱱᱟ ᱡᱮ ᱵᱟᱝᱟ, everyone is actually trying to do at least something for the culture. ᱢᱟᱱᱮ ᱟᱵᱚ ᱡᱟᱦᱟᱸ ᱞᱮᱠᱟ ᱛᱮᱵᱚᱱ ᱯᱩᱥ ᱨᱮᱱᱟᱜ ᱵᱚᱱ ᱪᱮᱥᱴᱟᱭᱟ᱾ ᱛᱟᱨ ᱢᱟᱱᱮ even in our children, I mean, we know that we are deficient. Our children are not actually knowing about what we are actually, I mean, what is our root. But through this, ᱢᱟᱱᱮ ᱡᱟᱦᱟᱸ ᱛᱟᱵᱚᱱ ᱥᱚᱨᱦᱟᱭᱚᱜ ᱠᱟᱱᱟ ᱵᱚᱱ ᱡᱮ ᱯᱟᱨᱟᱵᱚᱜ ᱠᱟᱱᱟ ᱵᱚᱱ, they actually have a story, a definite story, like ᱚᱠᱟ ᱠᱷᱚᱡ ᱵᱚᱱ ᱥᱴᱟᱨᱴ ᱠᱮᱜᱼᱟ, ᱪᱮᱫ ᱞᱮᱠᱟ ᱛᱮᱵᱚᱱ ᱦᱩᱭᱱᱟ ᱪᱮ ᱵᱟᱝᱟ, that actually gives us a history of what we are. So ᱢᱟᱱᱮ ᱱᱚᱣᱟ ᱜᱮ ᱢᱟᱱᱮ ᱟᱵᱚ ᱡᱮ ᱵᱚᱱ ᱢᱟᱱᱟᱣᱮᱜᱼᱟ, ᱢᱟᱱᱮ ᱚᱱᱟ ᱢᱟᱱᱮ ᱰᱤᱯᱷᱟᱨᱮᱱᱴ ᱠᱚᱱᱴᱤᱱᱮᱱᱴ ᱨᱮ ᱢᱮᱱᱟᱜ ᱵᱚᱱᱟ, ᱩᱱᱟᱹᱜ ᱜᱟᱱ ᱡᱟᱭᱜᱟ ᱨᱮ, ᱮᱴᱟᱜ ᱮᱴᱟᱜ ᱡᱟᱭᱜᱟ ᱨᱮ ᱢᱮᱱᱟᱜ ᱵᱚᱱᱟ, but still we are actually trying to see, okay, this is what we are deficient and let's do something about it. ᱛᱚ ᱚᱱᱮ ᱚᱱᱟ ᱢᱟᱱᱮ ᱢᱤᱫᱴᱤᱡ ᱟᱸᱡᱚᱢ ᱠᱟᱛᱮ ᱵᱟᱝᱠᱷᱟᱱ ᱧᱮᱞ ᱠᱟᱛᱮ ᱟᱹᱰᱤ ᱵᱮᱥ ᱵᱩᱡᱷᱟᱹᱜ ᱠᱟᱱᱟ᱾ ᱡᱟᱦᱟᱸ ᱞᱮᱠᱟ ᱵᱟᱵᱟ ᱛᱟᱹᱠᱤᱱ ᱚᱱᱟ ᱤᱱᱰᱤᱭᱟ ᱨᱮᱱᱟᱜ ᱠᱟᱛᱷᱟ ᱠᱤᱱ ᱞᱟᱹᱭ ᱠᱮᱜᱼᱟ, ᱢᱟᱱᱮ it's very real. ᱢᱟᱱᱮ ᱟᱵᱚ ᱥᱟᱱᱛᱟᱲ ᱯᱷᱮᱢᱤᱞᱤ ᱨᱮᱦᱚᱸ ᱚᱸᱰᱮ ᱜᱤᱫᱽᱨᱟᱹ ᱠᱚ ᱥᱟᱱᱛᱟᱲ ᱵᱟᱠᱚ ᱨᱚᱲᱟ, ᱢᱟᱱᱮ it's because the parents doesn't talk. ᱩᱱᱠᱩ ᱢᱟᱱᱮ maybe they actually go into new cities, they actually go into that new culture, but actually what we are, what the originality, ᱡᱟᱦᱟᱸ ᱛᱟᱵᱚᱱ ᱢᱮᱱᱟᱜᱼᱟ ᱟᱵᱚ ᱵᱷᱤᱛᱤᱨ ᱨᱮ, ᱚᱱᱟ ᱡᱤᱱᱤᱥ ᱛᱮ ᱟᱠᱚ ᱡᱚᱛᱚ ᱠᱚ ᱢᱟᱱᱮ it's basically it's passed through generation to generation. ᱟᱵᱚ ᱢᱤᱫᱴᱤᱡ ᱡᱮᱱᱟᱨᱮᱥᱚᱱ ᱡᱩᱫᱤ ᱵᱚᱱ ᱥᱴᱚᱯᱟ, ᱱᱮᱠᱥᱴ ᱡᱮᱱᱟᱨᱮᱥᱚᱱ ᱠᱤᱪᱷᱤ ᱠᱚ ᱛᱟᱦᱮᱱᱟ, and then the third generation would actually disappear. ᱢᱟᱱᱮ ᱩᱱᱠᱩ ᱵᱟᱠᱚ ᱵᱟᱰᱟᱭᱟ ᱡᱮ ᱟᱞᱮ ᱫᱚ ᱥᱟᱱᱛᱟᱲ ᱠᱟᱱᱟ᱾ ᱢᱟᱱᱮ we are proud of Santal, ᱢᱟᱱᱮ ᱱᱚᱣᱟ ᱞᱟᱹᱭ ᱞᱮᱠᱷᱟᱱ ᱫᱚ ᱚᱱᱟ ᱢᱟᱱᱮ that doesn't actually, I mean, count for anything. If we are proud of Santal, we should be doing something about it so that it still remain. ᱢᱟᱱᱮ ᱟᱹᱰᱤ ᱟᱹᱰᱤ ᱥᱟᱨᱦᱟᱣ ᱱᱚᱣᱟ ᱡᱤᱱᱤᱥ ᱨᱮ᱾ ᱱᱤᱱᱟᱹᱜ ᱜᱮᱞᱤᱧ ᱟᱹᱞᱤᱧ ᱞᱤᱧ ᱞᱟᱹᱭᱟ ᱛᱮᱦᱮᱧ ᱫᱚ᱾ ᱱᱚᱣᱟ ᱵᱷᱤᱰᱤᱭᱳ ᱧᱮᱞ ᱛᱮ ᱟᱢ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱥᱮᱠᱥᱚᱱ ᱨᱮ ᱵᱟᱲᱟᱭ ᱦᱚᱪᱚ ᱞᱮᱯᱮ᱾ ᱟᱨ ᱡᱟᱦᱟᱸᱭ ᱠᱚᱵᱚᱱ ᱱᱟᱣᱟ ᱜᱮᱭᱟ ᱱᱚᱣᱟ ᱪᱮᱱᱮᱞ ᱛᱮ, ᱮᱱᱠᱷᱟᱱ ᱫᱚ ᱚᱱᱟ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ ᱜᱮ᱾